ᱡᱚᱦᱟᱨ, ᱤᱧ ᱠᱟᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱟᱨ ᱛᱮᱦᱮᱧ ᱤᱧ ᱥᱟᱞᱟᱜ ᱢᱮᱱᱟᱜ ᱠᱟᱫᱮ ᱜᱮᱭᱟ ᱵᱤᱡᱚᱭ ᱦᱮᱢᱵᱨᱚᱢ ᱜᱚᱢᱠᱮ, ᱡᱟᱦᱟᱸᱭ ᱨᱮᱰᱤᱭᱳ ᱟᱨᱴᱤᱥᱴ ᱠᱟᱱᱟᱭ, ᱡᱟᱦᱟᱸᱭ ᱛᱤᱨᱭᱳ ᱚᱨᱚᱝᱟ, ᱚᱨᱜᱟᱱᱮ ᱨᱩᱭᱟᱭ, ᱚᱱᱟ ᱥᱟᱶᱛᱮ ᱡᱷᱩᱢᱩᱨ ᱦᱚᱸᱭ ᱥᱮᱨᱮᱧᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱮᱱᱠᱷᱟᱱ ᱜᱚᱢᱠᱮ, ᱚᱲᱟᱜ ᱛᱟᱢ ᱫᱚ ᱚᱠᱟᱨᱮ? ᱤᱧᱟᱹᱜ ᱡᱟᱱᱟᱢ ᱚᱲᱟᱜ ᱫᱚ ᱦᱩᱭᱩᱜ ᱠᱟᱱᱟ, ᱟᱹᱛᱩ ᱠᱚ ᱢᱮᱛᱟᱜᱼᱟ ᱠᱚᱭᱢᱟ᱾ ᱟᱪᱪᱷᱟ᱾ ᱟᱫᱚ ᱡᱮᱞᱟ ᱫᱚ ᱡᱷᱟᱲᱜᱨᱟᱢ ᱡᱮᱞᱟ ᱠᱟᱱᱟ᱾ ᱟᱨ ᱰᱟᱠ ᱚᱲᱟᱜ ᱛᱟᱞᱮ ᱫᱚ ᱠᱷᱟᱴᱠᱷᱩᱨᱟ, ᱟᱨ ᱛᱷᱟᱱᱟ ᱛᱟᱞᱮ ᱡᱟᱢᱵᱚᱱᱤ᱾ ᱡᱟᱢᱵᱚᱱᱤ ᱨᱮ᱾ ᱦᱳᱭ᱾ ᱟᱪᱪᱷᱟ, ᱟᱪᱪᱷᱟ᱾ ᱮᱱᱠᱷᱟᱱ ᱟᱨ ᱜᱷᱟᱨᱚᱸᱡᱽ ᱨᱮ ᱚᱠᱚᱭ ᱠᱚ ᱢᱮᱱᱟᱜ ᱠᱚᱣᱟ? ᱜᱷᱟᱨᱚᱸᱡᱽ ᱨᱮ ᱱᱤᱛᱚᱜ ᱫᱚ ᱢᱮᱱᱟᱜ ᱞᱮᱭᱟ ᱱᱟᱦᱟᱜ, ᱟᱭᱳ ᱦᱮᱱᱟᱭ ᱠᱟᱫᱮᱭᱟ, ᱵᱟᱵᱟ ᱫᱚ ᱵᱚᱸᱜᱟ ᱫᱤᱥᱚᱢ ᱠᱟᱱᱟ᱾ ᱟᱪᱪᱷᱟ᱾ ᱟᱨ ᱚᱱᱟ ᱥᱟᱶᱛᱮ ᱦᱩᱰᱤᱧ ᱵᱚᱭᱦᱟ ᱦᱮᱱᱟᱭᱟ, ᱢᱤᱥᱨᱟ ᱫᱚᱞᱮ ᱜᱚᱝ ᱠᱟᱫᱮᱭᱟ᱾ ᱵᱚᱭᱦᱟ ᱫᱚ ᱵᱟᱨ ᱵᱚᱭᱦᱟᱜ ᱟᱹᱞᱤᱧ ᱟᱨ ᱢᱤᱥᱨᱟ ᱫᱚ ᱢᱤᱫᱴᱮᱱ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱥᱟᱶᱛᱮ ᱚᱲᱟᱜ ᱨᱮ ᱚᱲᱟᱜ ᱜᱚᱢᱠᱮ ᱠᱚ ᱦᱮᱱᱟᱜ ᱠᱟᱜ ᱠᱚᱣᱟ᱾ ᱢᱮᱱᱟᱜ ᱠᱚᱣᱟ᱾ ᱜᱤᱫᱟᱹᱨ ᱯᱤᱫᱟᱹᱨ ᱠᱚ᱾ ᱟᱪᱪᱷᱟ, ᱟᱪᱪᱷᱟ᱾ ᱮᱱᱠᱷᱟᱱ ᱜᱚᱢᱠᱮ, ᱱᱚᱣᱟ ᱚᱨᱜᱟᱱ ᱢᱟ ᱟᱹᱰᱤ ᱫᱤᱱ ᱠᱷᱚᱱᱮᱢ ᱨᱩᱭᱮᱫᱟ, ᱮᱱᱠᱷᱟᱱ ᱛᱤᱥ ᱠᱷᱚᱱᱮᱢ ᱪᱚᱨᱪᱟ ᱟᱹᱜᱩᱭᱮᱫᱟ ᱱᱚᱣᱟ ᱚᱨᱜᱟᱱ? ᱢᱮᱱ ᱛᱮᱫᱚ ᱱᱟᱦᱟᱜ ᱚᱨᱜᱟᱱ ᱫᱚ ᱯᱷᱮᱰ ᱮᱦᱚᱵ ᱠᱟᱛᱷᱟ ᱫᱚ ᱵᱟᱝᱟ ᱛᱤᱧ ᱤᱧᱟᱹᱜ ᱫᱚ᱾ ᱟᱪᱪᱷᱟ᱾ ᱟᱫᱚ ᱮᱦᱚᱵ ᱠᱟᱛᱷᱟ ᱫᱚ ᱱᱟᱦᱟᱜ ᱯᱟᱹᱦᱤᱞ ᱫᱚ ᱱᱚᱣᱟ ᱚᱨᱜᱟᱱ ᱫᱚ ᱠᱚᱢᱟ ᱵᱟᱭ ᱛᱟᱦᱮᱸᱭᱟ ᱥᱮ, ᱟᱞᱮ ᱡᱚᱠᱷᱚᱱ ᱪᱚᱨᱪᱟ ᱮᱦᱚᱵᱚᱜᱼᱟ ᱩᱱ ᱫᱚ ᱦᱟᱨᱢᱳᱱᱤᱭᱟᱢ ᱠᱚ ᱛᱟᱦᱮᱸᱭᱟ᱾ ᱟᱪᱪᱷᱟ᱾ ᱟᱨ ᱵᱟᱱᱟᱢ ᱠᱚ, ᱛᱤᱨᱭᱳ ᱠᱚ, ᱤᱱᱟᱹ ᱠᱚᱜᱮ᱾ ᱟᱫᱚ ᱦᱟᱨᱢᱳᱱᱤᱭᱟᱢ ᱠᱷᱚᱡ ᱜᱮ ᱱᱟᱦᱟᱜ ᱮᱦᱚᱵ ᱫᱚ᱾ ᱟᱫᱚ ᱮᱦᱚᱵ ᱫᱚ ᱚᱠᱟ ᱞᱮᱠᱟᱛᱮ ᱮᱦᱚᱵ ᱦᱩᱭᱮᱱᱟ? ᱦᱟᱨᱢᱳᱱᱤᱭᱟᱢ ᱫᱚ ᱥᱚᱪᱚᱨᱟᱪᱚᱨ ᱱᱚᱣᱟ ᱠᱚᱨᱮ ᱫᱚ ᱵᱟᱭ ᱛᱟᱦᱮᱸᱭᱟ᱾ ᱦᱮᱸ᱾ ᱟᱫᱚ ᱯᱟᱹᱦᱤᱞ ᱫᱚ ᱢᱤᱫᱴᱟᱝ ᱢᱟᱢᱟ ᱚᱲᱟᱜ, ᱤᱧ ᱢᱟᱢᱟ ᱨᱮ ᱟᱡ ᱢᱟᱢᱟ ᱚᱲᱟᱜ, ᱚᱱᱟ ᱫᱚᱠᱚ ᱢᱮᱛᱟᱜᱼᱟ ᱫᱷᱤᱨᱤ ᱜᱷᱩᱴᱩ, ᱵᱤᱱᱯᱩᱨ ᱥᱩᱨ ᱨᱮ ᱚᱱᱟ ᱫᱷᱤᱨᱤ ᱜᱷᱩᱴᱩ᱾ ᱟᱪᱪᱷᱟ᱾ ᱟᱫᱚ ᱚᱸᱰᱮ ᱱᱟᱦᱟᱜ ᱢᱟᱢᱟ ᱦᱚᱲᱟᱜ ᱢᱤᱫᱴᱟᱝ ᱦᱟᱨᱢᱳᱱᱤᱭᱟᱢ ᱛᱟᱦᱮᱸᱭᱟ᱾ ᱟᱫᱚ ᱚᱱᱠᱟ ᱢᱟᱡᱷᱮ ᱢᱟᱡᱷᱮ ᱦᱤᱨᱤᱧ ᱪᱟᱞᱟᱜᱼᱟ᱾ ᱟᱫᱚ ᱦᱤᱨᱤᱧ ᱪᱟᱞᱟᱜ ᱠᱷᱟᱱ ᱢᱟᱢᱟ ᱦᱟᱨᱢᱳᱱᱤᱭᱟᱢᱤᱧ ᱧᱮᱞᱟ᱾ ᱟᱫᱚ ᱵᱟᱭ ᱡᱚᱴᱮᱫ ᱦᱚᱪᱚᱣᱟᱜᱼᱟ, ᱩᱱᱫᱚ ᱠᱷᱩᱵ ᱥᱚᱠ ᱨᱮᱱᱟᱜ ᱡᱤᱱᱤᱥ ᱛᱚ, ᱵᱟᱭ ᱡᱚᱴᱮᱫ ᱦᱚᱪᱚᱣᱟᱜᱼᱟ᱾ ᱟᱫᱚ ᱢᱮᱛᱟᱹᱧ, ᱩᱱᱤ ᱡᱚᱠᱷᱚᱱ ᱵᱟᱭ ᱛᱟᱦᱮᱱᱟ, ᱩᱠᱩ ᱩᱠᱩ ᱠᱟᱛᱮᱧ ᱵᱚᱞᱚᱱᱟ ᱟᱡᱟᱜ ᱨᱩᱢ᱾ ᱟᱪᱪᱷᱟ, ᱟᱪᱪᱷᱟ, ᱟᱪᱪᱷᱟ᱾ ᱟᱫᱚ ᱵᱚᱞᱚᱱ ᱛᱤᱧ, ᱟᱫᱚ ᱱᱚᱝᱠᱟ ᱠᱟᱛᱮᱧ ᱥᱟᱵ ᱛᱮ, ᱟᱫᱚᱧ ᱱᱚᱝᱠᱟ ᱵᱟᱲᱟᱭᱟ᱾ ᱟᱫᱚ ᱦᱮᱡ ᱠᱟᱛᱮ ᱧᱟᱢᱤᱧ ᱨᱮᱦᱚᱸ ᱟᱫᱚ ᱵᱟᱭ ᱢᱤᱛᱟᱹᱧᱟ, ᱵᱷᱟᱹᱜᱽᱱᱟᱹ ᱵᱩᱞᱤ ᱠᱟᱛᱷᱟ᱾ ᱟᱪᱪᱷᱟ᱾ ᱫᱤᱭᱮ ᱛᱟᱦᱚᱞᱮ ᱚᱸᱰᱮ, ᱟᱫᱚ ᱚᱸᱰᱮ ᱠᱷᱚᱱ ᱜᱮ ᱚᱱᱮ ᱡᱮ ᱢᱤᱫᱴᱮᱱ ᱱᱚᱜᱼᱚ ᱱᱚᱣᱟ ᱨᱤᱴ ᱠᱚᱨᱮᱱᱟᱜ, ᱚᱵᱷᱤᱜᱚᱛᱟ᱾ ᱦᱮᱸ᱾ ᱟᱫᱚ ᱨᱟᱦᱟ ᱦᱚᱭᱛᱳ ᱯᱟᱛᱟ ᱨᱟᱦᱟ ᱢᱤᱫᱴᱮᱱ, ᱵᱟ ᱫᱚᱝ ᱨᱟᱦᱟ ᱡᱟᱦᱟᱸᱧ ᱟᱸᱡᱚᱢ ᱠᱟᱜᱼᱟ, ᱨᱮᱰᱤᱭᱳ ᱠᱚᱨᱮ ᱫᱚᱢᱮ, ᱩᱱ ᱫᱚ ᱨᱮᱰᱤᱭᱳ ᱫᱚᱢᱮ ᱪᱟᱹᱞᱩ ᱛᱟᱦᱮᱸᱜᱼᱟ᱾ ᱟᱪᱪᱷᱟ, ᱟᱪᱪᱷᱟ᱾ ᱟᱫᱚ ᱢᱤᱫᱴᱟᱝ ᱥᱮᱨᱮᱧ ᱦᱚᱭᱛᱳᱧ ᱥᱮᱬᱟ ᱟᱠᱟᱫᱟ᱾ ᱩᱱ ᱥᱚᱢᱚᱭ ᱫᱚ ᱦᱟᱱᱮ ᱠᱟᱹᱱᱩᱨᱟᱢ ᱥᱚᱨᱮᱱ, ᱚᱠᱚᱭ ᱠᱚ ᱦᱟᱸᱜ ᱩᱱᱟᱹᱜ ᱧᱩᱛᱩᱢ ᱵᱟᱹᱧ ᱫᱤᱥᱟᱹᱭᱮᱫ ᱠᱟᱱᱟ᱾ ᱟᱫᱚ ᱚᱱᱠᱟ ᱩᱱᱠᱩ ᱠᱚᱣᱟᱜ ᱨᱟᱦᱟ ᱟᱫᱚᱧ ᱥᱮᱨᱮᱧ ᱥᱮᱬᱟ ᱠᱟᱜᱼᱟ᱾ ᱟᱫᱚ ᱩᱱᱠᱩᱣᱟᱜ ᱨᱟᱦᱟ ᱟᱫᱚ ᱢᱚᱱᱮ ᱢᱚᱱᱮ ᱛᱮ ᱦᱟᱸᱜ ᱚᱱᱟ ᱦᱟᱨᱢᱳᱱᱤᱭᱟᱢ ᱨᱟᱦᱟ ᱥᱟᱞᱟᱜ ᱢᱤᱞᱟᱹᱣ ᱤᱧ ᱪᱮᱥᱴᱟᱭᱟ᱾ ᱟᱫᱚ ᱤᱱᱠᱟᱹ ᱤᱱᱠᱟᱹ ᱛᱮ ᱚᱱᱟ ᱦᱟᱨᱢᱳᱱᱤᱭᱟᱢ ᱠᱷᱚᱱ ᱜᱮ ᱟᱫᱚ ᱪᱮᱥᱴᱟ, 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 ᱪᱮᱥᱴᱟ ᱛᱮ ᱯᱨᱟᱭ ᱚᱸᱰᱮ ᱦᱚᱸᱧ ᱪᱟᱞᱟᱜ ᱜᱮᱭᱟ᱾ ᱟᱫᱚ ᱚᱸᱰᱮ ᱜᱮ ᱚᱱᱟ ᱪᱮᱥᱴᱟ, ᱪᱮᱥᱴᱟ ᱛᱮ ᱟᱫᱚ ᱢᱚᱴᱟᱢᱩᱴᱤ ᱨᱟᱦᱟ ᱥᱚᱢᱵᱚᱱᱫᱷᱮ ᱢᱤᱫᱴᱟᱝ ᱥᱮ ᱱᱚᱣᱟ ᱨᱤᱰ ᱥᱚᱢᱵᱚᱱᱫᱷᱮ ᱟᱫᱚ ᱢᱤᱫᱴᱟᱝ ᱚᱵᱷᱤᱜᱽᱜᱚᱛᱟᱧ ᱟᱨᱡᱟᱣ ᱠᱮᱫᱟ᱾ ᱟᱪᱪᱷᱟ, ᱟᱪᱪᱷᱟ᱾ ᱛᱟᱦᱚᱞᱮ ᱜᱚᱢᱠᱮ, ᱢᱟᱱᱮ ᱚᱱᱟ ᱮᱠᱫᱚᱢ ᱜᱤᱫᱽᱨᱟᱹ ᱩᱛᱟᱹᱨ ᱠᱷᱚᱱ ᱜᱮᱢ ᱨᱩᱢ ᱮᱛᱚᱦᱚᱵ ᱧᱚᱜ ᱠᱷᱟᱱ ᱜᱮ ᱚᱱᱟ ᱫᱚ ᱯᱨᱟᱭ ᱩᱱ ᱫᱚ ᱛᱤᱱᱟᱹᱜ ᱤᱧ ᱞᱟᱹᱭᱟ, 6-7 ᱵᱚᱪᱷᱚᱨ ᱵᱚᱭᱚᱥ᱾ ᱟᱪᱪᱷᱟ, ᱟᱪᱪᱷᱟ, ᱟᱪᱪᱷᱟ᱾ ᱩᱱ ᱠᱷᱚᱱ ᱜᱮ ᱢᱤᱫᱴᱟᱝ ᱚᱱᱟ ᱨᱮᱱᱟᱜ ᱨᱟᱹᱥᱠᱟᱹ ᱫᱚ᱾ ᱟᱪᱪᱷᱟ᱾ ᱚᱱᱟ ᱫᱚ ᱛᱤᱱᱟᱹᱜ ᱤᱧ ᱞᱟᱹᱭᱟ, 81-82 ᱥᱟᱞ ᱚᱱᱠᱟ, 1981-82 ᱥᱟᱞ᱾ ᱟᱪᱪᱷᱟ, ᱩᱱ ᱠᱷᱚᱱ ᱜᱮ ᱟᱫᱚ ᱚᱱᱟ ᱨᱮᱱᱟᱜ ᱨᱟᱹᱥᱠᱟᱹ ᱢᱤᱫᱴᱮᱱ, ᱟᱫᱚ ᱩᱠᱩ ᱩᱠᱩ ᱛᱮ ᱚᱱᱠᱟᱧ ᱵᱟᱡᱟᱣᱟ᱾ ᱟᱪᱪᱷᱟ᱾ ᱟᱫᱚᱧ ᱞᱟᱹᱭᱟ, ᱱᱚᱜᱼᱚᱭ ᱛᱚ ᱜᱟᱱᱚᱜ ᱠᱟᱱᱟ᱾ ᱦᱮᱸ᱾ ᱢᱤᱫᱴᱮᱱ ᱢᱤᱫᱴᱮᱱ ᱚᱱᱮᱧ ᱞᱟᱹᱭᱟ, ᱚᱱᱟ ᱨᱟᱦᱟ ᱚᱸᱰᱮ ᱦᱤᱡᱩᱜ ᱠᱟᱱᱟ, ᱯᱚᱴᱟᱜ ᱠᱟᱱᱟ, ᱚᱱᱠᱟ ᱠᱟᱛᱮ ᱟᱫᱚ ᱵᱟᱡᱟᱣ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱮᱸᱰᱮᱠᱷᱟᱱ ᱜᱚᱢᱠᱮ, ᱛᱟᱦᱚᱞᱮ ᱢᱤᱫᱴᱟᱝ ᱨᱩ ᱵᱚᱱ ᱟᱸᱡᱚᱢ ᱞᱮᱜᱮ, ᱪᱮᱫ ᱞᱮᱠᱟᱢ ᱨᱩᱭᱫᱟ? ᱨᱩ ᱵᱚᱞᱛᱮ ᱫᱚ ᱟᱫᱚ ᱤᱧ ᱢᱟ ᱯᱨᱚᱯᱷᱮᱥᱚᱱᱟᱞ ᱡᱮ ᱦᱟᱱᱮ ᱡᱟᱦᱟᱸ ᱟᱫᱷᱩᱱᱤᱠ ᱨᱩ, ᱦᱮᱸ, ᱚᱱᱠᱟ ᱨᱩ ᱠᱚᱢᱟ ᱦᱟᱸᱜ ᱵᱟᱹᱧ ᱪᱚᱨᱪᱟ ᱟᱠᱟᱫ ᱛᱟᱵᱚᱱ᱾ ᱟᱪᱪᱷᱟ, ᱦᱳᱭ, ᱥᱮ ᱢᱟᱱᱮ ᱢᱟᱥᱴᱟᱨ ᱥᱮᱫ ᱦᱚᱸ ᱵᱟᱹᱧ ᱥᱮᱬᱟ ᱡᱟᱦᱟᱸ ᱟᱠᱟᱫᱟ᱾ ᱥᱟᱱᱛᱟᱲ ᱥᱚᱢᱟᱡᱽ ᱨᱮᱱᱟᱜ ᱡᱟᱦᱟᱸ ᱴᱨᱮᱰᱤᱥᱚᱱᱟᱞ ᱠᱚ ᱢᱮᱱᱟᱜ ᱟᱠᱟᱫᱟ᱾ ᱴᱨᱮᱰᱤᱥᱚᱱᱟᱞ ᱨᱩ ᱠᱚ, ᱦᱳᱭ᱾ ᱦᱮᱸ᱾ ᱟᱫᱚ ᱨᱩ ᱥᱩᱢᱩᱝ ᱛᱮᱫᱚ ᱚᱠᱟ ᱞᱮᱠᱟ ᱧᱚᱜ ᱢᱤᱫᱴᱟᱝ ᱥᱮᱨᱮᱧ ᱢᱮᱥᱟᱜ ᱨᱮᱦᱚᱸ ᱠᱟᱹᱴᱤᱡ ᱵᱮᱥ ᱠᱚᱜ ᱜᱮᱭᱟ ᱯᱟᱞᱮ᱾ ᱮᱠᱟᱞ ᱛᱮᱜᱮ, ᱮᱠᱟᱞ ᱛᱮᱜᱮ᱾ ᱦᱳᱭ, ᱦᱳᱭ᱾ ᱮᱠᱟᱞ ᱛᱮᱜᱮ᱾ ᱥᱮᱨᱮᱧ ᱫᱚ ᱛᱟᱦᱚᱞᱮ ᱢᱤᱫᱴᱟᱝ ᱞᱟᱜᱽᱲᱮ ᱥᱮᱨᱮᱧ ᱦᱩᱭ ᱦᱚᱪᱚᱱᱟ, ᱦᱮᱸ ᱵᱟᱝ? ᱦᱮᱸ᱾ ᱡᱚᱦᱚᱲᱟ ᱛᱩᱢᱫᱟᱜ ᱥᱟᱰᱮ᱾ ᱠᱷᱚᱱ ᱪᱚ ᱦᱮᱡ ᱟᱠᱟᱱ ᱨᱩᱥᱤᱠᱟ, ᱥᱮᱱ ᱠᱟᱛᱮ ᱧᱮᱞᱮ ᱤᱧ ᱡᱩᱨᱤ ᱨᱩᱥᱤᱠᱟ, ᱥᱮᱱ ᱠᱟᱛᱮ ᱧᱮᱞᱮ ᱤᱧ ᱡᱩᱨᱤ ᱨᱩᱥᱤᱠᱟ᱾ ᱱᱚᱜᱼᱚ ᱱᱚᱝᱠᱟ ᱴᱨᱮᱰᱤᱥᱚᱱᱟᱞ ᱪᱮᱛᱟᱱ ᱨᱮ ᱟᱨᱠᱤ ᱨᱩ ᱵᱟᱲᱟ ᱦᱩᱭᱩᱜ ᱠᱟᱱᱟ᱾ ᱟᱪᱪᱷᱟ, ᱟᱪᱪᱷᱟ᱾ ᱡᱟᱦᱟᱸ ᱚᱨᱠᱮᱥᱴᱟᱨ ᱵᱮᱱᱰ ᱠᱚᱨᱮ ᱵᱟ ᱵᱤᱵᱷᱤᱱᱱᱚ ᱨᱚᱠᱚᱢ ᱚᱱᱠᱟᱱ ᱵᱮᱱᱰ ᱠᱚᱨᱮ ᱚᱨᱜᱟᱱ ᱞᱤᱧ ᱵᱟᱡᱟᱣ ᱵᱟᱡᱟᱣ ᱫᱚ᱾ ᱟᱪᱪᱷᱟ, ᱚᱱᱠᱟᱱ ᱵᱮᱱᱰ ᱠᱚᱨᱮ ᱡᱩᱫᱤ ᱵᱤᱥᱟᱞ ᱠᱟᱨᱩᱠᱟᱨᱡᱚ ᱠᱟᱛᱮ ᱨᱩ ᱚᱱᱠᱟᱱ ᱟᱹᱰᱤ ᱱᱟᱯᱟᱭ, ᱟᱹᱰᱤ ᱱᱟᱯᱟᱭ ᱜᱮ ᱦᱩᱭᱩᱜ ᱠᱟᱱᱟ ᱜᱚᱢᱠᱮ᱾ ᱟᱪᱪᱷᱟ᱾ ᱪᱮᱥᱴᱟ ᱵᱟᱹᱞᱤᱧ ᱪᱮᱥᱴᱟᱭᱟ, ᱨᱟᱹᱥᱠᱟᱹ ᱵᱟᱹᱱᱩᱜᱼᱟ᱾ ᱟᱪᱪᱷᱟ, ᱟᱪᱪᱷᱟ᱾ ᱡᱟᱦᱟᱸ ᱦᱟᱨᱢᱳᱱᱤᱭᱟᱢ ᱠᱷᱚᱱᱟᱜ ᱠᱚ ᱢᱚᱰᱤᱯᱷᱟᱭ ᱠᱟᱛᱮ ᱱᱚᱜᱼᱚ ᱱᱚᱣᱟ ᱚᱨᱜᱟᱱ ᱠᱚ ᱵᱮᱱᱟᱣ ᱠᱟᱫᱟ᱾ ᱚᱨᱜᱟᱱ ᱠᱚ ᱵᱮᱱᱟᱣ ᱠᱟᱫᱟ᱾ ᱟᱫᱚ ᱛᱤᱱᱟᱹᱜ ᱦᱟᱨᱢᱳᱱᱤᱭᱟᱢ ᱠᱚᱢ ᱜᱚᱜ ᱤᱫᱤᱭᱟ, ᱱᱚᱣᱟ ᱡᱮᱦᱮᱛᱩ ᱦᱮᱸ, ᱧᱟᱢᱚᱜ ᱠᱟᱱᱟ᱾ ᱣᱮᱴ ᱦᱚᱸ ᱠᱟᱹᱴᱤᱡ ᱦᱟᱞᱠᱟ ᱧᱚᱜ ᱦᱟᱞᱠᱟ ᱧᱚᱜ ᱜᱮᱭᱟ᱾ ᱟᱫᱚ ᱱᱚᱣᱟ ᱠᱚ ᱛᱮᱜᱮ ᱚᱱᱠᱟ ᱟᱵᱚᱱᱟᱜ ᱫᱤᱥᱚᱢ ᱨᱮᱱᱟᱜ ᱥᱟᱶᱛᱟ ᱨᱮᱱᱟᱜ ᱥᱮᱨᱮᱧ ᱫᱩᱨᱟᱹᱝ ᱠᱚ ᱠᱟᱹᱡ ᱞᱤᱧ ᱜᱚᱲᱚ ᱟᱠᱚ ᱠᱟᱱᱟ, ᱥᱮᱨᱮᱧ ᱫᱩᱨᱟᱹᱝ᱾ ᱟᱪᱪᱷᱟ, ᱟᱪᱪᱷᱟ᱾ ᱟᱹᱞᱤᱧ ᱦᱚᱸ ᱴᱩᱠᱩ ᱴᱩᱠᱩ᱾ ᱵᱟ, ᱟᱹᱰᱤ ᱪᱮᱦᱨᱟ ᱜᱮ ᱦᱩᱭᱱᱟ, ᱱᱟᱯᱟᱭ ᱜᱮ ᱦᱩᱭᱱᱟ ᱜᱚᱢᱠᱮ᱾ ᱦᱮᱸ᱾ ᱮᱱᱠᱷᱟᱱ ᱱᱚᱣᱟ ᱚᱨᱜᱟᱱ ᱨᱮᱱᱟᱜ ᱫᱚ ᱢᱟᱱᱮ ᱪᱮᱫ ᱟᱢ ᱱᱤᱡᱮ ᱛᱮᱜᱮᱢ ᱥᱮᱬᱟ ᱟᱹᱜᱩ ᱠᱟᱫᱟ ᱥᱮ ᱡᱟᱦᱟᱸ ᱨᱮ ᱴᱨᱮᱱᱤᱝ ᱠᱚᱢ ᱦᱟᱛᱟᱣ ᱞᱮᱫᱟ? ᱵᱟᱝ, ᱴᱨᱮᱱᱤᱝ ᱠᱚᱫᱚ ᱵᱟᱝᱟ᱾ ᱟᱪᱪᱷᱟ᱾ ᱟᱫᱚ ᱦᱚᱲᱟᱜ ᱧᱮᱞ ᱧᱮᱞ ᱛᱮᱜᱮ᱾ ᱟᱪᱪᱷᱟ, ᱟᱪᱪᱷᱟ, ᱟᱪᱪᱷᱟ᱾ ᱦᱚᱲᱟᱜ ᱧᱮᱞ ᱧᱮᱞ ᱛᱮᱜᱮ᱾ ᱧᱮᱞ ᱧᱮᱞ ᱛᱮᱜᱮᱢ ᱥᱮᱬᱟ ᱟᱠᱟᱫᱟ᱾ ᱥᱮᱬᱟ ᱟᱠᱟᱫ, ᱦᱳᱭ᱾ ᱟᱨ ᱵᱟᱝ ᱡᱮ ᱱᱤᱡᱮ ᱛᱚ ᱱᱤᱡᱮ ᱦᱚᱸ ᱵᱟᱝᱟ, ᱡᱟᱭᱦᱳᱠ ᱡᱟᱦᱟᱸᱭ ᱨᱩᱭᱮᱫᱼᱟ ᱩᱱᱤ ᱠᱟᱹᱡ ᱵᱟᱰᱟᱭ ᱡᱚᱝ, ᱱᱚᱣᱟ ᱚᱠᱟ ᱞᱮᱠᱟ, ᱱᱚᱣᱟ ᱚᱠᱟ ᱞᱮᱠᱟ ᱠᱚ ᱠᱟᱹᱡ ᱚᱯᱟᱨᱮᱴᱤᱝ ᱟᱠᱚ, ᱚᱠᱟ ᱴᱷᱮᱱ ᱚᱠᱟ ᱞᱮᱠᱟ ᱪᱮᱫ ᱚᱠᱟᱴᱟᱜ ᱵᱚᱴᱚᱢ ᱞᱤᱧ ᱞᱮᱠᱷᱟᱱ ᱫᱚ ᱚᱠᱟ ᱞᱮᱠᱟ ᱥᱟᱰᱮᱭᱟ᱾ ᱟᱪᱪᱷᱟ, ᱟᱪᱪᱷᱟ᱾ ᱢᱮᱱᱟᱜ ᱠᱚᱣᱟ ᱜᱩᱨᱩ ᱠᱚᱫᱚ, ᱟᱪᱪᱷᱟ᱾ ᱡᱮᱢᱚᱱ ᱦᱟᱱᱮ ᱪᱟᱹᱠᱩᱲᱤᱭᱟᱹ ᱥᱮᱫ ᱨᱤᱱᱤᱡ ᱢᱤᱫᱴᱟᱝ ᱵᱤᱨᱵᱷᱟᱱ ᱢᱩᱨᱢᱩ ᱦᱚᱲ ᱠᱟᱱᱟᱭ, ᱟᱪᱪᱷᱟ᱾ ᱵᱤᱨᱵᱷᱟᱱ, ᱩᱱᱤ ᱴᱷᱮᱱ ᱞᱤᱧ ᱥᱮᱬᱟ ᱟᱠᱟᱫᱟ, ᱵᱤᱥᱮᱥ ᱠᱚᱨᱮ ᱩᱱᱤ ᱴᱷᱮᱱ ᱜᱮ ᱵᱤᱥᱮᱥ ᱠᱚᱨᱮ ᱫᱚ᱾ ᱟᱪᱪᱷᱟ, ᱟᱪᱪᱷᱟ᱾ ᱟᱨ ᱵᱟᱹᱠᱤ ᱚᱱᱠᱟ ᱟᱪᱪᱷᱟ᱾ ᱡᱮ ᱮᱴᱟᱜ ᱠᱚᱴᱷᱮᱱ ᱫᱚ ᱵᱟᱹᱞᱤᱧ ᱪᱮᱫ ᱟᱠᱟᱫ ᱚᱱᱠᱟ ᱫᱚ᱾ ᱚ᱾ ᱮᱱᱠᱷᱟᱱ ᱜᱚᱢᱠᱮ, ᱟᱨᱚ ᱢᱤᱫ ᱞᱮᱠᱟᱱᱟᱜ, ᱛᱟᱦᱚᱞᱮ ᱟᱨ ᱢᱤᱫ ᱞᱮᱠᱟᱱ ᱨᱩ ᱵᱚᱱ ᱟᱸᱡᱚᱢ ᱞᱮᱜᱮ ᱟᱢ ᱴᱷᱮᱱ ᱠᱷᱚᱱ ᱜᱮ᱾ ᱨᱩ ᱫᱚ ᱛᱟᱦᱚᱞᱮ ᱟᱨ ᱪᱮᱫ ᱞᱮᱠᱟᱱ ᱨᱩ ᱵᱚᱱ ᱟᱸᱡᱚᱢᱟ? ᱞᱟᱜᱽᱬᱮ ᱢᱟᱢ ᱟᱸᱡᱚᱢᱟᱜ ᱜᱮᱭᱟ, ᱟᱨ ᱢᱤᱫ ᱞᱮᱠᱟᱱᱟᱜ᱾ ᱟᱨ ᱢᱤᱫ ᱞᱮᱠᱟᱱᱟᱜ ᱞᱟᱜᱽᱬᱮ ᱦᱩᱭᱱᱟ ᱵᱟᱝ? ᱴᱷᱤᱠᱟᱹᱱ ᱜᱮᱭᱟ᱾ ᱦᱚᱯᱚᱱ ᱧᱚᱜ ᱜᱮᱞᱤᱧ ᱢᱮᱱᱮᱫᱼᱟ, ᱦᱮᱸ ᱥᱮ? ᱦᱮᱸ᱾ ᱢᱤᱫᱴᱟᱝ ᱛᱟᱦᱚᱞᱮ ᱪᱷᱟᱹᱴᱭᱟᱹᱨ ᱜᱮ ᱦᱩᱭ ᱦᱚᱪᱚᱱᱚᱜ, ᱦᱮᱸ ᱥᱮ? ᱪᱷᱟᱹᱴᱭᱟᱹᱨ ᱫᱚᱝ ᱡᱟᱦᱟᱸ ᱠᱚ ᱢᱮᱛᱟᱜ ᱠᱟᱱ ᱫᱚ᱾ ᱟᱪᱪᱷᱟ, ᱟᱪᱪᱷᱟ᱾ ᱡᱟᱦᱟᱸ ᱟᱵᱚ ᱢᱤᱫᱴᱟᱝ ᱜᱤᱫᱽᱨᱟᱹ ᱦᱚᱯᱚᱱ ᱠᱚ ᱚᱢᱚᱱ ᱞᱮᱱᱠᱷᱟᱱ ᱫᱚ, ᱡᱟᱦᱟᱸ 9 ᱫᱤᱱ ᱨᱮᱠᱚ ᱪᱷᱟᱹᱴᱭᱟᱹᱨ ᱠᱚᱫᱚ, ᱟᱪᱪᱷᱟ᱾ ᱡᱟᱦᱟᱸ ᱠᱚ ᱱᱤᱢ ᱫᱟᱠᱟᱭ ᱫᱚ, ᱦᱮᱸ᱾ 5 ᱢᱟᱦᱟ ᱨᱮ 5 ᱢᱟᱦᱟ ᱨᱮ᱾ ᱱᱤᱢ ᱫᱟᱠᱟᱭ ᱫᱚᱠᱚ, ᱩᱱ ᱡᱚᱠᱷᱚᱡ ᱱᱟᱦᱟᱜ ᱚᱱᱟ ᱟᱠᱷᱲᱟ ᱨᱮ ᱟᱵᱚᱨᱮᱱ ᱦᱟᱲᱟᱢ ᱦᱚᱲ ᱠᱚ, ᱵᱩᱰᱷᱤ ᱮᱨᱟ ᱠᱚ ᱡᱟᱦᱟᱸ ᱞᱮᱠᱟ ᱠᱚ ᱥᱮᱨᱮᱧ ᱫᱩᱨᱟᱹᱝ ᱫᱚ ᱪᱷᱟᱹᱴᱭᱟᱹᱨ ᱵᱟᱠᱷᱨᱟ ᱛᱮ, ᱚᱱᱟᱜᱮ ᱛᱟᱦᱞᱮ ᱢᱤᱫᱴᱮᱱ ᱞᱟᱹᱭᱟᱜ ᱠᱟᱱᱟ, ᱦᱮᱸ ᱥᱮ? ᱮᱠᱟᱞ ᱛᱮᱜᱮ, ᱮᱠᱟᱞ ᱛᱮᱜᱮ᱾ ᱦᱮᱸ, ᱦᱮᱸ᱾ ᱚᱠᱚᱭ ᱫᱚᱭ ᱨᱚᱦᱚᱭ ᱞᱮᱫ ᱪᱷᱟᱰᱠᱟ ᱨᱮ ᱱᱤᱢ ᱫᱚ, ᱚᱠᱚᱭ ᱫᱚᱭ ᱨᱚᱦᱚᱭ ᱞᱮᱫ ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱵᱟᱵᱟ ᱜᱮ ᱨᱚᱦᱚᱭ ᱞᱮᱫ ᱪᱷᱟᱰᱠᱟ ᱨᱮ ᱱᱤᱢ ᱫᱚ, ᱵᱟᱵᱟ ᱜᱮ ᱨᱚᱦᱚᱭ ᱞᱮᱫ ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱚᱠᱚᱭ ᱫᱚᱭ ᱡᱚᱛᱚᱱ ᱞᱮᱫ ᱪᱷᱟᱰᱠᱟ ᱨᱮ ᱱᱤᱢ ᱫᱚ, ᱚᱠᱚᱭ ᱫᱚᱭ ᱡᱚᱛᱚᱱ ᱞᱮᱫ ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱟᱭᱳ ᱜᱮ ᱡᱚᱛᱚᱱ ᱞᱮᱫ ᱪᱷᱟᱰᱠᱟ ᱨᱮ ᱱᱤᱢ ᱫᱚ, ᱟᱭᱳ ᱜᱮ ᱡᱚᱛᱚᱱ ᱞᱮᱫ ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱪᱷᱟᱰᱠᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱟᱫᱚ ᱥᱮᱨᱮᱧ ᱫᱚ ᱟᱹᱰᱤ ᱞᱟᱹᱴᱩ ᱜᱮᱭᱟ, ᱡᱤᱞᱤᱧ ᱜᱮᱭᱟ᱾ ᱟᱹᱰᱤ ᱱᱟᱯᱟᱭ ᱜᱮᱭᱟ ᱜᱚᱢᱠᱮ, ᱟᱹᱰᱤ ᱱᱟᱯᱟᱭ ᱮᱢ ᱨᱚᱲ ᱠᱮᱫᱟ᱾ ᱠᱟᱹᱡ ᱞᱟᱝ ᱚᱱᱟ ᱫᱚᱧ ᱡᱟᱜ ᱛᱚᱨᱟᱜ ᱠᱟᱱᱟ᱾ ᱟᱪᱪᱷᱟ, ᱟᱹᱰᱤ ᱱᱟᱯᱟᱭ ᱜᱮ ᱦᱩᱭᱱᱟ᱾ ᱮᱱᱠᱷᱟᱱ ᱜᱚᱢᱠᱮ, ᱱᱚᱣᱟ ᱯᱨᱳᱜᱨᱟᱢ ᱠᱚ ᱚᱠᱟ ᱠᱚᱨᱮᱢ ᱟᱨᱮᱢ ᱠᱚᱨᱟᱣ ᱵᱟᱲᱟ ᱟᱠᱟᱫᱟ? ᱯᱨᱳᱜᱨᱟᱢ ᱫᱚ ᱱᱟᱦᱟᱜ, ᱯᱨᱳᱜᱨᱟᱢ ᱵᱚᱞᱛᱮ ᱫᱚ ᱢᱟᱱᱮ ᱡᱷᱟᱲᱜᱨᱟᱢ ᱨᱮᱢ ᱠᱚᱨᱟᱣ ᱟᱠᱟᱫ ᱜᱮᱭᱟ, ᱡᱷᱟᱲᱜᱨᱟᱢ ᱵᱟᱭᱨᱮ ᱟᱨᱚ ᱡᱟᱦᱟᱸ ᱥᱮᱫ? ᱦᱳᱭ, ᱟᱫᱚ ᱮᱦᱚᱵ ᱫᱚ ᱯᱨᱟᱭ ᱚᱱᱮ ᱞᱤᱧ ᱢᱮᱱ ᱠᱮᱫ ᱫᱚ, ᱚᱱᱮ ᱢᱟᱢᱟ ᱚᱲᱟᱜ ᱨᱮ ᱦᱟᱨᱢᱳᱱᱤᱭᱟᱢ ᱠᱷᱚᱱ ᱜᱮ᱾ ᱟᱪᱪᱷᱟ᱾ ᱤᱱᱟᱹ ᱯᱚᱨᱮ ᱫᱚ ᱚᱞᱚᱜ ᱯᱟᱲᱦᱟᱣ ᱡᱤᱵᱚᱱ ᱨᱮ, ᱦᱮᱸ᱾ ᱚᱞᱚᱜ ᱯᱟᱲᱦᱟᱣ ᱫᱚ ᱟᱹᱰᱤ ᱫᱩᱠᱷᱟᱹᱞᱤ ᱛᱟᱞᱟ ᱛᱮᱜᱮ ᱚᱞᱚᱜ ᱯᱟᱲᱦᱟᱣ ᱡᱤᱵᱚᱱ ᱫᱚ ᱯᱟᱨᱚᱢ ᱟᱠᱟᱱᱟ᱾ ᱟᱪᱪᱷᱟ᱾ ᱩᱱ ᱥᱚᱢᱚᱭ ᱟᱹᱰᱤ ᱚᱵᱷᱟᱵᱽ ᱥᱚᱝᱥᱟᱨ, ᱚᱵᱷᱟᱵᱽ ᱢᱟᱱᱮ ᱱᱚᱝᱠᱟ ᱚᱵᱷᱟᱵᱽ, ᱫᱤᱱ ᱟᱹᱜᱩ ᱫᱤᱱ ᱡᱚᱢ ᱞᱮᱠᱟᱱ ᱵᱮᱯᱟᱨ᱾ ᱟᱫᱚ ᱤᱱᱟᱹ ᱛᱟᱞᱟᱨᱮ ᱢᱤᱫᱴᱟᱝ ᱢᱚᱱᱮᱨᱮ ᱨᱟᱹᱥᱠᱟᱹ, ᱟᱫᱚ ᱢᱟᱱᱮ ᱤᱪᱪᱷᱟᱹ ᱛᱟᱦᱮᱸ ᱠᱟᱱ ᱛᱟᱢᱟ? ᱤᱪᱪᱷᱟᱹ ᱛᱟᱦᱮᱸ ᱠᱟᱱᱟ, ᱦᱳᱭ᱾ ᱨᱩᱭᱟᱢ ᱟᱨᱠᱤ᱾ ᱨᱩᱭᱟᱹᱧ᱾ ᱟᱨ ᱡᱮᱢᱚᱱ ᱦᱟᱨᱢᱳᱱᱤᱭᱟᱢ ᱚᱸᱰᱮ ᱠᱷᱚᱱᱟᱜ ᱪᱮᱫ ᱦᱩᱭᱱᱟ᱾ ᱟᱫᱚ ᱴᱩᱠᱤ ᱴᱟᱠᱤ ᱱᱚᱰᱮ ᱦᱚᱸ ᱢᱟᱢᱚ ᱚᱲᱟᱜ ᱨᱮᱜᱤᱧ ᱛᱟᱦᱮᱱᱟ᱾ ᱫᱤᱥᱚᱢ ᱚᱲᱟᱜ ᱫᱚ ᱱᱟᱦᱟᱜ ᱤᱧᱟᱹᱜ ᱫᱚ, ᱡᱩᱫᱤᱭᱳ ᱱᱚᱰᱮ ᱠᱚᱭᱢᱟ ᱠᱷᱟᱴᱠᱩᱨ ᱨᱤᱧ ᱛᱟᱦᱮᱱᱟ᱾ ᱮᱠᱟᱞ ᱛᱮᱜᱮ᱾ ᱟᱨ ᱫᱤᱥᱚᱢ ᱚᱲᱟᱜ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱᱟᱜ ᱱᱚᱣᱟᱜᱟᱸᱣ᱾ ᱟᱪᱪᱷᱟ, ᱟᱪᱪᱷᱟ᱾ ᱥᱤᱢᱰᱤ ᱯᱳᱥᱴ ᱚᱯᱷᱤᱥ, ᱟᱪᱪᱷᱟ᱾ ᱯᱩᱨᱵᱚ ᱥᱤᱝᱵᱷᱩᱢ, ᱪᱟᱠᱩᱞᱤᱭᱟᱹ ᱛᱷᱟᱱᱟ᱾ ᱟᱪᱪᱷᱟ᱾ ᱚᱱᱟ ᱫᱚᱠᱚ ᱢᱮᱛᱟᱜᱼᱟ ᱱᱚᱣᱟᱜᱟᱸᱣ᱾ ᱟᱪᱪᱷᱟ, ᱟᱪᱪᱷᱟ, ᱟᱪᱪᱷᱟ᱾ ᱟᱫᱚ ᱯᱳᱥᱴ ᱚᱯᱷᱤᱥ ᱫᱚ ᱥᱤᱢᱰᱤ, ᱡᱟᱦᱟᱸ ᱫᱮᱡᱚᱜ ᱵᱩᱨᱩ, ᱡᱟᱦᱟᱸ ᱵᱟᱲᱟᱜᱷᱟᱴ ᱠᱚ ᱢᱮᱛᱟᱜᱼᱟ, ᱦᱮᱸ᱾ ᱚᱱᱟ ᱫᱷᱟᱨᱮ ᱵᱟᱵᱟᱣᱟᱜ ᱡᱟᱱᱟᱢ ᱫᱤᱥᱚᱢ ᱫᱚ ᱚᱸᱰᱮ᱾ ᱟᱪᱪᱷᱟ᱾ ᱟᱫᱚ ᱵᱟᱵᱟ ᱫᱚ ᱱᱟᱦᱟᱜ ᱢᱟᱢᱚ ᱚᱲᱟᱜ ᱨᱮᱜᱮ ᱱᱚᱰᱮ, ᱟᱞᱮᱭᱟᱜ ᱢᱟᱢᱚ ᱚᱲᱟᱜ ᱮᱱᱛᱮ, ᱚᱸᱰᱮ ᱜᱮ, ᱟᱪᱪᱷᱟ᱾ ᱦᱮᱡ ᱢᱮᱥᱟ ᱟᱠᱟᱱ ᱛᱟᱦᱮᱸᱫ᱾ ᱢᱟᱢᱚ ᱚᱲᱟᱜ ᱠᱚ ᱫᱚᱢᱮ ᱡᱚᱢᱤᱫᱟᱨ ᱦᱚᱲ ᱠᱟᱱᱟ ᱠᱚ᱾ ᱟᱪᱪᱷᱟ, ᱟᱪᱪᱷᱟ᱾ ᱦᱟᱥᱟ ᱡᱟᱭᱜᱟ ᱛᱮ ᱫᱚᱢᱮ ᱨᱟᱴ ᱨᱟᱴ ᱠᱚ ᱠᱤᱥᱟᱹᱲᱟ᱾ ᱟᱪᱪᱷᱟ᱾ ᱛᱟᱦᱚᱞᱮ ᱠᱷᱟᱱ ᱫᱚ ᱚᱸᱰᱮ ᱦᱮᱡ ᱢᱮᱥᱟᱭᱮᱱᱟᱠᱤᱱ, ᱠᱟᱹᱢᱤ ᱜᱚᱲᱚ ᱟᱠᱚᱣᱟᱭ᱾ ᱦᱮᱸ᱾ ᱟᱫᱚ ᱦᱟᱥᱟ ᱠᱷᱮᱛ ᱫᱚ ᱫᱚᱢᱮ ᱰᱷᱮᱨᱟ, ᱟᱫᱚ, ᱦᱮᱸ᱾ ᱪᱟᱥᱵᱟᱥ ᱫᱚ ᱚᱠᱚᱭ ᱯᱚᱨᱤᱪᱚᱨᱡᱟᱭ ᱫᱚ, ᱛᱚᱵᱩ ᱮᱱᱦᱚᱸ ᱚᱵᱷᱟᱵᱽ ᱜᱮ ᱛᱟᱦᱮᱸ ᱠᱟᱱᱟ᱾ ᱟᱪᱪᱷᱟ᱾ ᱦᱟᱥᱟ ᱠᱷᱮᱛ ᱜᱮ ᱫᱚᱢᱮ ᱰᱷᱮᱨᱟ᱾ ᱟᱫᱚ ᱚᱱᱠᱟ ᱚᱵᱷᱟᱵᱽ ᱥᱚᱝᱥᱟᱨ ᱨᱮ ᱦᱟᱨᱟ ᱵᱩᱨᱩ, ᱚᱞᱚᱜ ᱯᱟᱲᱦᱟᱣ ᱡᱤᱵᱚᱱ ᱨᱮ ᱟᱫᱚ ᱱᱚᱜᱼᱚ ᱱᱚᱝᱠᱟ, ᱱᱚᱛᱮ ᱜᱟᱹᱭ ᱠᱟᱰᱟ ᱠᱚᱦᱚᱸ ᱫᱚᱢᱮ ᱥᱟᱸᱜᱮ ᱢᱟᱢᱟ ᱛᱟᱠᱚ ᱨᱮᱱ ᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱜᱟᱹᱭ ᱠᱟᱰᱟ ᱦᱚᱸ ᱢᱤᱫ ᱫᱤᱱ ᱵᱟᱨ ᱫᱤᱱ ᱫᱚ ᱪᱷᱩᱴᱤ ᱠᱟᱛᱮ ᱜᱩᱯᱤ ᱦᱩᱭᱩᱜᱼᱟ᱾ ᱦᱮᱸ᱾ ᱵᱤᱥᱮᱥ ᱠᱚᱨᱮ ᱟᱥᱟᱲ ᱥᱟᱱ ᱵᱚᱸᱜᱟ, ᱦᱮᱸ᱾ ᱟᱨ ᱟᱸᱜᱷᱟᱲ ᱵᱚᱸᱜᱟ, ᱩᱱ ᱫᱚ, ᱦᱮᱸ᱾ ᱠᱟᱹᱢᱤ ᱫᱤᱱ ᱛᱚ ᱵᱟᱹᱫᱽ ᱠᱷᱮᱛ ᱨᱮ ᱡᱚᱛᱚ ᱦᱚᱲ ᱠᱟᱹᱢᱤ ᱠᱚ ᱪᱟᱞᱟᱜᱼᱟ᱾ ᱚᱱᱟ ᱚᱠᱛᱚ ᱫᱚ ᱪᱟᱥᱵᱟᱥ ᱠᱚᱦᱚᱸ ᱡᱟᱹᱥᱛᱤ ᱠᱚ ᱠᱚᱨᱟᱣ ᱛᱟᱦᱮᱸᱜᱼᱟ ᱥᱟᱱᱟᱢ, ᱦᱳᱭ᱾ ᱠᱚᱜᱮ᱾ ᱟᱫᱚ ᱛᱟᱦᱚᱞᱮ ᱪᱟᱹᱠᱨᱤ ᱵᱟᱹᱠᱨᱤ ᱦᱚᱸ ᱠᱚᱢ ᱜᱮ ᱛᱟᱦᱮᱸ ᱠᱟᱱᱟ ᱦᱚᱲ ᱠᱚ᱾ ᱪᱟᱹᱠᱨᱤ ᱵᱟᱹᱠᱨᱤ ᱫᱚ ᱟᱹᱰᱤ ᱠᱚᱢ᱾ ᱟᱹᱰᱤ ᱠᱚᱢ ᱜᱮ ᱛᱟᱦᱮᱸ ᱟᱹᱰᱤ ᱠᱚᱢ ᱜᱮ᱾ ᱛᱟᱦᱚᱞᱮ ᱟᱫᱚ ᱢᱟᱢᱚ ᱚᱲᱟᱜ ᱨᱮ ᱱᱟᱦᱟᱜ ᱢᱟᱢᱟ ᱛᱟᱠᱚ ᱢᱟ ᱡᱚᱛᱚ ᱠᱟᱹᱢᱤ ᱦᱚᱲ, ᱜᱚᱴᱟ ᱜᱩᱴᱤ ᱦᱚᱲ, ᱦᱮᱸ᱾ ᱚᱱᱟ ᱫᱚ ᱜᱤᱫᱽᱨᱟᱹ ᱦᱚᱲ᱾ ᱛᱟᱦᱚᱞᱮ ᱠᱚ, "ᱵᱷᱟᱹᱜᱽᱱᱟᱹ, ᱟᱢ ᱫᱚ ᱛᱮᱦᱮᱧ ᱫᱚ ᱰᱟᱝᱨᱤ ᱧᱮᱞ ᱠᱚ ᱛᱟᱵᱚᱱ ᱢᱮ, ᱦᱮᱸ᱾ ᱟᱨ ᱛᱮᱦᱮᱧ ᱫᱚ ᱢᱮᱨᱚᱢ ᱧᱮᱞ ᱠᱚ ᱛᱟᱵᱚᱱ ᱢᱮ", ᱠᱟᱨᱚᱱ ᱡᱚᱛᱚ ᱵᱟᱹᱫᱽ ᱠᱷᱮᱛ ᱠᱚ ᱪᱟᱞᱟᱜᱼᱟ ᱛᱚ᱾ ᱦᱮᱸ᱾ ᱟᱥᱟᱲ ᱵᱚᱸᱜᱟ, ᱥᱟᱱ ᱵᱚᱸᱜᱟ ᱟᱨ ᱱᱚᱛᱮ ᱟᱸᱜᱷᱟᱲ ᱵᱚᱸᱜᱟ ᱫᱤᱱ᱾ ᱛᱟᱦᱚᱞᱮ ᱵᱟᱨ ᱪᱟᱸᱫᱚ ᱫᱤᱱ ᱫᱚ ᱚᱱᱟ ᱫᱚ ᱠᱤᱱᱛᱩ ᱢᱤᱫ ᱫᱤᱱ ᱵᱟᱨᱥᱤᱧ ᱪᱷᱟᱲᱟ ᱫᱚ ᱟᱫᱚ ᱪᱷᱩᱴᱤ ᱦᱩᱭᱩᱜᱼᱟ ᱥᱠᱩᱞ ᱫᱚ᱾ ᱟᱪᱪᱷᱟ᱾ ᱠᱟᱨᱚᱱ ᱡᱚᱛᱚ ᱵᱟᱹᱫᱽ ᱠᱷᱮᱛ ᱠᱚ ᱠᱟᱹᱢᱤ ᱠᱚ ᱪᱟᱞᱟᱜᱼᱟ᱾ ᱦᱚᱲ ᱫᱚ ᱫᱚᱢᱮ ᱡᱩᱫᱤᱭᱳ ᱠᱚ ᱛᱟᱦᱮᱸ ᱠᱟᱱᱟ, ᱠᱟᱹᱢᱤ ᱦᱚᱲ ᱚᱵᱷᱟᱵᱽ, ᱡᱚᱛᱚ ᱧᱮᱞ ᱵᱟᱲᱟ ᱦᱩᱭᱩᱜᱼᱟ᱾ ᱟᱪᱪᱷᱟ᱾ ᱤᱱᱠᱟᱹ ᱠᱟᱛᱮ ᱚᱞᱚᱜ ᱯᱟᱲᱦᱟᱣ᱾ ᱟᱨ ᱱᱚᱜᱼᱚᱭ ᱱᱚᱣᱟ ᱠᱚ ᱥᱮᱬᱟ ᱠᱷᱮᱛᱨᱚ ᱨᱮᱫᱚ ᱡᱮ ᱟᱞᱟᱫᱟ ᱵᱷᱟᱵᱽᱛᱮ ᱢᱟᱥᱴᱟᱨ ᱴᱨᱮᱱᱤᱝ ᱮᱱᱟ ᱞᱤᱧ ᱢᱮᱱ ᱠᱮᱫ ᱞᱮᱠᱟ, ᱦᱮᱸ᱾ ᱡᱮ ᱚᱱᱟ ᱠᱚᱫᱚ ᱵᱟᱝ, ᱟᱫᱚ ᱵᱟᱝ᱾ ᱱᱤᱡᱮ ᱛᱮᱜᱮ? ᱱᱤᱡᱮᱨᱟᱜ ᱤᱪᱪᱷᱟᱹ ᱛᱮᱜᱮ᱾ ᱟᱪᱪᱷᱟ, ᱟᱪᱪᱷᱟ, ᱱᱤᱡᱮᱨᱟᱜ ᱤᱪᱪᱷᱟᱹ ᱛᱮᱜᱮ᱾ ᱩᱠᱩ ᱩᱠᱩᱛᱮ ᱚᱱᱟ ᱢᱟᱢᱟ ᱛᱟᱠᱚ ᱠᱚ, ᱦᱮᱸ, ᱦᱮᱸ, ᱦᱮᱸ᱾ ᱮᱜᱮᱨᱟ ᱠᱚ᱾ ᱦᱮᱸ᱾ ᱟᱨ ᱵᱟᱵᱟ ᱫᱚ ᱤᱧ ᱡᱟᱱᱟᱢ ᱠᱷᱚᱱᱟᱜ, ᱢᱟᱱᱮ 84 ᱥᱟᱞ ᱨᱮ᱾ ᱟᱪᱪᱷᱟ᱾ 1984 ᱥᱟᱞ ᱨᱮ ᱩᱱᱤ ᱵᱚᱸᱜᱟ ᱫᱤᱥᱚᱢ ᱠᱟᱱᱟᱭ, ᱟᱭᱩ ᱥᱩᱢᱩᱝ ᱛᱟᱦᱮᱸ ᱠᱟᱱᱟ, ᱢᱟᱢᱟ ᱚᱲᱟᱜ ᱨᱮ ᱛᱟᱦᱮᱸ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟᱛᱮ ᱟᱫᱚ ᱚᱞ ᱯᱟᱲᱦᱟᱣ ᱡᱤᱵᱚᱱ ᱠᱚᱫᱚ ᱠᱟᱹᱡ ᱴᱷᱟᱠᱮᱫ ᱴᱷᱟᱠᱮᱫ, ᱴᱷᱟᱠᱮᱫ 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 ᱞᱟᱦᱟ ᱤᱫᱤ ᱠᱟᱱᱟ᱾ ᱵᱟᱹᱭ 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 ᱛᱮ, ᱟᱪᱪᱷᱟ, ᱟᱪᱪᱷᱟ᱾ ᱟᱹᱰᱤ ᱫᱩᱠᱷᱟᱹᱞᱤ ᱡᱤᱭᱚᱱ ᱛᱟᱞᱟ ᱨᱮᱜᱮ ᱟᱨᱠᱤ ᱦᱟᱨᱟ ᱵᱩᱨᱩ ᱦᱩᱭ ᱠᱟᱱᱟ᱾ ᱟᱪᱪᱷᱟ, ᱟᱪᱪᱷᱟ᱾ ᱜᱚᱢᱠᱮ, ᱟᱢ ᱥᱟᱞᱟᱜ ᱱᱚᱣᱟ ᱜᱟᱞᱚᱪ ᱟᱠᱷᱲᱟ ᱛᱚᱸᱜᱮ ᱜᱮ ᱛᱟᱦᱮᱱᱟ, ᱠᱟᱹᱴᱤᱡ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱟᱪᱪᱷᱟ᱾ ᱤᱧ ᱥᱟᱞᱟᱜ ᱢᱮᱱᱟᱜ ᱠᱟᱫᱮᱭᱟ ᱵᱤᱡᱚᱭ ᱦᱮᱢᱵᱨᱚᱢ ᱜᱚᱢᱠᱮ, ᱡᱟᱦᱟᱸᱭ ᱨᱮᱰᱤᱭᱳ ᱟᱨᱴᱤᱥᱴ ᱠᱟᱱᱟᱭ᱾ ᱢᱤᱫ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱟᱹᱧ ᱡᱤᱨᱟᱹᱣ ᱛᱟᱭᱚᱢ᱾ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱤᱧ ᱥᱟᱞᱟᱜ ᱢᱮᱱᱟᱜ ᱠᱟᱫᱮᱭᱟ ᱵᱤᱡᱚᱭ ᱦᱮᱢᱵᱨᱚᱢ ᱜᱚᱢᱠᱮ, ᱡᱟᱦᱟᱸᱭ ᱨᱮᱰᱤᱭᱳ ᱟᱨᱴᱤᱥᱴ ᱠᱟᱱᱟᱭ, ᱡᱟᱦᱟᱸᱭ ᱚᱨᱜᱟᱱᱮ ᱨᱩᱭᱟᱭ, ᱚᱱᱟ ᱥᱟᱶᱛᱮ ᱡᱷᱩᱢᱩᱨ ᱦᱚᱸᱭ ᱥᱮᱨᱮᱧᱟ ᱟᱨ ᱛᱤᱨᱭᱳ ᱦᱚᱸᱭ ᱚᱨᱚᱝᱟ᱾ ᱢᱮᱱᱟᱜ ᱠᱟᱫᱮᱭᱟ ᱤᱧ ᱥᱟᱞᱟᱜ᱾ ᱮᱱᱠᱷᱟᱱ ᱜᱚᱢᱠᱮ, ᱟᱢ ᱢᱟ ᱟᱹᱰᱤ ᱠᱚᱥᱴᱚ ᱠᱟᱛᱮ ᱚᱞᱚᱜ ᱯᱟᱲᱦᱟᱜ ᱞᱟᱦᱟ ᱤᱫᱤ ᱟᱠᱟᱫ ᱛᱟᱢᱟ, ᱚᱱᱟ ᱥᱟᱶᱛᱮ ᱦᱚᱸ ᱱᱚᱣᱟ ᱟᱢᱟᱜ ᱡᱟᱦᱟᱸ ᱨᱩ ᱠᱚ ᱢᱮᱱᱟᱜᱼᱟ, ᱚᱨᱚᱝ ᱠᱚ ᱢᱮᱱᱟᱜᱼᱟ, ᱚᱱᱟ ᱦᱚᱸᱢ ᱠᱚᱨᱟᱣ ᱟᱹᱜᱩ ᱟᱠᱟᱫᱟ᱾ ᱚᱱᱟ ᱚᱠᱛᱚ ᱨᱮ ᱢᱟ ᱟᱢ ᱟᱹᱰᱤ ᱠᱚᱥᱴᱚ ᱨᱮ ᱦᱚᱭᱛᱚᱢ ᱛᱟᱦᱮᱸ ᱠᱟᱱᱟ, ᱮᱱᱛᱮ ᱨᱮᱦᱚᱸ ᱱᱚᱣᱟ ᱠᱚᱢ ᱞᱟᱦᱟ ᱤᱫᱤ ᱠᱟᱫᱟ, ᱡᱟᱦᱟᱸᱭᱟᱜ ᱢᱟ ᱜᱚᱲᱚ ᱥᱚᱯᱚᱦᱚᱫ ᱠᱚᱫᱚᱢ ᱧᱟᱢ ᱠᱟᱫ ᱜᱮᱭᱟ᱾ ᱮᱠᱫᱚᱢ᱾ ᱮᱱᱠᱷᱟᱱ ᱮᱠᱫᱚᱢ ᱱᱤᱥᱪᱚᱭ᱾ ᱟᱹᱰᱤ ᱦᱚᱲᱟᱜ ᱜᱚᱲᱚ ᱥᱚᱯᱚᱦᱚᱫ ᱛᱮᱜᱮ ᱱᱚᱣᱟ ᱫᱚ ᱥᱮ ᱫᱩ ᱫᱮᱞᱟᱛᱮ ᱤᱧ ᱡᱮ ᱱᱟᱦᱟᱜ ᱱᱚᱣᱟ ᱡᱟᱦᱟᱸ ᱛᱤᱱᱟᱹᱜ ᱨᱩ ᱨᱟᱦᱟᱧ ᱵᱟᱰᱟᱭᱟ, ᱫᱚᱢᱮ ᱰᱷᱮᱨ ᱵᱟᱝ ᱨᱮᱦᱚᱸ ᱱᱤᱱ ᱦᱩᱰᱤᱧ ᱤᱧ ᱵᱟᱰᱟᱭᱟ᱾ ᱦᱮᱸ᱾ ᱮᱱᱦᱚᱸ ᱚᱱᱟ ᱨᱩ ᱨᱟᱦᱟ ᱠᱚ ᱠᱩᱥᱤ ᱠᱟᱜ ᱛᱮ ᱠᱚ ᱫᱮᱞᱟ ᱠᱟᱣᱫᱤᱧᱟ ᱡᱮ ᱫᱮᱞᱟ ᱱᱚᱰᱮ ᱵᱚᱱ ᱨᱩ ᱨᱟᱦᱟᱭᱟ ᱥᱮ ᱱᱚᱰᱮ ᱵᱚᱱ ᱮᱱᱮᱡ ᱥᱮᱨᱮᱧᱟ᱾ ᱟᱫᱚ ᱛᱮᱦᱮᱧ ᱡᱚᱛᱚ ᱠᱷᱚᱱᱟᱜ ᱢᱟᱲᱟᱝ ᱛᱮᱫᱚᱧ ᱞᱟᱹᱭᱟ, ᱟᱵᱚᱱᱤᱡ ᱡᱟᱦᱟᱸ ᱠᱷᱮᱨᱣᱟᱞ ᱥᱚᱨᱮᱱ ᱜᱚᱢᱠᱮ, ᱫᱤᱥᱚᱢ ᱨᱮᱱ ᱡᱚᱛᱚ ᱟᱵᱚ ᱵᱷᱟᱨᱚᱛ ᱫᱤᱥᱚᱢ ᱨᱮᱱ ᱥᱟᱱᱟᱢ ᱦᱚᱲ ᱠᱚ ᱴᱷᱤᱠᱟᱹᱭᱮᱭᱟ, ᱩᱱᱤ ᱜᱚᱢᱠᱮ, ᱩᱱᱤᱜᱮ ᱱᱚᱣᱟ ᱨᱩ ᱨᱟᱦᱟ ᱨᱮᱫᱚ ᱥᱮ ᱩᱱᱤ ᱡᱟᱦᱟᱸ ᱞᱮᱠᱟᱛᱮ ᱢᱤᱫᱴᱮᱱ ᱩᱛᱥᱟᱦᱚᱭ ᱮᱢ ᱠᱟᱜ ᱞᱤᱧᱟ, ᱮᱠᱫᱚᱢ, ᱮᱠᱫᱚᱢ᱾ ᱚᱱᱟ ᱫᱚ ᱞᱟᱹᱭᱛᱮ ᱵᱟᱭ ᱯᱩᱨᱟᱹᱜ, ᱢᱟᱱᱮ ᱵᱷᱟᱥᱟ ᱛᱮᱫᱚ ᱵᱟᱹᱞᱤᱧ ᱞᱟᱹᱭ ᱫᱟᱲᱮᱭᱟᱜᱼᱟ, ᱠᱷᱮᱨᱣᱟᱞ ᱥᱚᱨᱮᱱ ᱜᱚᱢᱠᱮ᱾ ᱦᱮᱸ᱾ ᱟᱫᱚ ᱩᱱᱤᱭᱟᱜ ᱮᱱᱮᱢ ᱛᱮᱜᱮ ᱱᱚᱣᱟ ᱪᱮᱛᱟᱱ ᱨᱮᱫᱚ ᱱᱩᱱᱟᱹᱜ ᱨᱟᱹᱥᱠᱟᱹᱭ ᱡᱚᱜᱟᱣ ᱠᱟᱜ ᱞᱤᱧ ᱫᱚ, ᱚᱱᱟ ᱫᱚᱞᱤᱧ ᱢᱮᱱᱟ ᱛᱤᱱᱟᱹᱜ, 1998 ᱥᱟᱞ ᱥᱮᱫ ᱠᱷᱚᱱᱟᱜ, 98 ᱥᱟᱞ ᱥᱮᱫ ᱠᱷᱚᱱᱟᱜ᱾ ᱟᱪᱪᱷᱟ, ᱟᱪᱪᱷᱟ᱾ 98 ᱥᱟᱞ ᱥᱮᱫ ᱠᱷᱚᱱᱟᱜ ᱩᱱᱫᱚ ᱢᱟᱱᱮ ᱪᱮᱫ ᱠᱚ ᱞᱟᱹᱭᱟ, ᱟᱹᱞᱤᱧ ᱢᱟᱫᱽᱫᱷᱚᱢᱤᱠ ᱯᱚᱨᱤᱠᱠᱷᱟ ᱞᱤᱧ ᱮᱢᱟ 1991-92 ᱚᱱᱠᱟ᱾ ᱟᱪᱪᱷᱟ᱾ ᱢᱤᱫ ᱥᱮᱨᱢᱟ ᱞᱤᱧ ᱰᱨᱚᱯ ᱠᱮᱜᱼᱟ, ᱯᱚᱨᱮ ᱥᱮᱨᱢᱟ ᱞᱤᱧ ᱯᱟᱥ ᱠᱮᱜᱼᱟ᱾ 91-92 ᱥᱮᱫ? ᱦᱳᱭ᱾ ᱟᱪᱪᱷᱟ᱾ 91 ᱥᱟᱞ ᱨᱮᱫᱚ ᱢᱤᱫᱴᱟᱝ ᱢᱟᱱᱮ ᱠᱚᱢᱯᱟᱨᱴᱢᱮᱱᱴᱟᱞ ᱞᱮᱱᱟᱞᱤᱧ᱾ ᱟᱪᱪᱷᱟ, ᱟᱪᱪᱷᱟ᱾ 92 ᱫᱚ ᱡᱟᱠ ᱞᱤᱧ ᱯᱟᱨᱚᱢᱮᱱᱟ᱾ ᱟᱪᱪᱷᱟ᱾ ᱤᱱᱟᱹ ᱯᱚᱨᱮ ᱠᱷᱚᱱᱟᱜ ᱟᱫᱚ ᱚᱞᱚᱜ ᱯᱟᱲᱦᱟᱣ ᱨᱮᱱᱟᱜ ᱚᱱᱠᱟ ᱨᱟᱹᱥᱠᱟᱹ ᱫᱚ ᱪᱮᱫ ᱠᱚ ᱞᱟᱹᱭᱟ, ᱚᱵᱷᱟᱵ ᱥᱚᱝᱥᱟᱨ ᱛᱟᱞᱟ ᱨᱮ ᱵᱟᱹᱞᱤᱧ ᱯᱟᱲᱦᱟᱣ ᱞᱮᱱᱟ᱾ ᱦᱮᱸ᱾ ᱤᱱᱟᱹ ᱯᱚᱨᱮ ᱞᱤᱧ ᱛᱟᱦᱮᱸᱭᱮᱱᱟ, ᱛᱟᱦᱮᱸᱭᱮᱱᱟ᱾ ᱤᱱᱟᱹ ᱯᱚᱨᱮ ᱫᱚ ᱠᱳᱞᱠᱟᱛᱟ ᱠᱷᱮᱨᱣᱟᱞ ᱨᱟᱹᱥᱠᱟᱹ ᱢᱚᱦᱚᱞ, ᱵᱟᱨ ᱦᱟᱹᱴᱤᱧ ᱮᱱᱟ ᱠᱚ᱾ ᱟᱪᱪᱷᱟ᱾ ᱟᱫᱚ ᱯᱟᱹᱦᱤᱞ ᱫᱚ ᱠᱚᱢᱯᱤᱴᱤᱥᱚᱱ ᱡᱟᱛᱨᱟ ᱠᱚᱨᱮ ᱴᱩᱠᱤ ᱴᱟᱠᱤ ᱦᱟᱨᱢᱳᱱᱤᱭᱟᱢ ᱨᱩ ᱵᱟᱲᱟ ᱦᱩᱭᱩᱜ ᱛᱟᱦᱮᱸᱫ᱾ ᱠᱚᱢᱯᱤᱴᱤᱥᱚᱱ ᱫᱚᱢᱮ ᱡᱟᱛᱨᱟ ᱦᱩᱭᱩᱜ ᱠᱟᱱ ᱛᱟᱵᱚ ᱱᱚᱣᱟ ᱛᱚᱞᱟᱴ ᱨᱮ, ᱵᱤᱥᱮᱥ ᱠᱚᱨᱮ ᱯᱩᱨᱩᱞᱤᱭᱟᱹ ᱡᱮᱞᱟ, ᱡᱷᱟᱲᱜᱨᱟᱢ ᱡᱮᱞᱟ, ᱡᱷᱟᱲᱜᱨᱟᱢ ᱫᱚ ᱩᱱ ᱫᱚ ᱵᱟᱝ, ᱢᱮᱫᱤᱱᱤᱯᱩᱨ ᱡᱮᱞᱟ ᱛᱟᱦᱮᱸ, ᱵᱟᱸᱠᱩᱲᱟ ᱡᱮᱞᱟ, ᱱᱚᱣᱟ ᱠᱚᱨᱮ ᱫᱚ ᱠᱚᱢᱯᱤᱴᱤᱥᱚᱱ ᱰᱨᱟᱢᱟ ᱠᱚ ᱫᱚᱢᱮ ᱰᱷᱮᱨ ᱦᱩᱭᱩᱜ ᱛᱟᱦᱮᱸᱫ᱾ ᱰᱨᱟᱢᱟ᱾ ᱟᱫᱚ ᱩᱱ ᱡᱚᱠᱷᱚᱡ ᱫᱚ ᱟᱹᱞᱤᱧ ᱫᱚ ᱟᱹᱰᱤ ᱨᱚᱠᱚᱢ, ᱟᱹᱰᱤ ᱟᱢᱫᱟ ᱠᱞᱟᱵᱽ ᱠᱚᱨᱮ ᱠᱚ ᱫᱮᱞᱟ ᱟᱹᱞᱤᱧ ᱛᱟᱦᱮᱸᱫ ᱦᱟᱨᱢᱳᱱᱤᱭᱟᱢ ᱨᱩ ᱠᱚ᱾ ᱟᱫᱚ ᱚᱱᱮ ᱪᱟᱞᱟᱣᱮᱱᱟᱢ, ᱨᱟᱹᱥᱠᱟᱹ ᱡᱩᱫᱤᱢ ᱵᱩᱡᱷᱟᱹᱣ ᱠᱷᱟᱱ ᱪᱟᱞᱟᱣᱮᱱᱟᱢ, ᱵᱟᱠᱷᱟᱱ ᱵᱟᱝ᱾ ᱠᱤᱱᱛᱩ ᱱᱚᱣᱟ ᱥᱤᱞᱯᱚ ᱡᱚᱜᱚᱛ ᱨᱮ, ᱡᱟᱛᱨᱟ ᱡᱚᱜᱚᱛ ᱨᱮᱫᱚ ᱱᱩᱭ ᱠᱷᱮᱨᱣᱟᱞ ᱥᱚᱨᱮᱱ ᱜᱚᱢᱠᱮ ᱴᱷᱮᱱ ᱠᱷᱚᱱ ᱜᱮ ᱟᱹᱞᱤᱧᱟᱜ ᱮᱦᱚᱵ᱾ ᱟᱪᱪᱷᱟ, ᱟᱪᱪᱷᱟ᱾ ᱢᱟᱱᱮ ᱚᱱᱟ ᱛᱟᱨᱯᱚᱨᱮ ᱱᱩᱭ ᱴᱷᱮᱱ ᱠᱷᱚᱱ ᱜᱮ ᱚᱱᱟ ᱠᱮᱥᱤᱭᱳ ᱩᱱ ᱫᱚ ᱛᱟᱦᱮᱸ, ᱚᱸᱰᱮ ᱠᱷᱚᱱ ᱜᱮ ᱱᱚᱜᱼᱚᱭ ᱠᱮᱥᱤᱭᱳ ᱠᱚ ᱚᱨᱜᱟᱱ ᱠᱚ ᱮᱦᱚᱵ ᱮᱱᱟ᱾ ᱟᱪᱪᱷᱟ᱾ ᱟᱫᱚ ᱱᱚᱰᱮ ᱫᱚ ᱡᱚᱛᱚ ᱠᱷᱚᱱᱟᱜ ᱰᱷᱮᱨ ᱜᱚᱲᱚ ᱫᱚ ᱠᱷᱮᱨᱣᱟᱞ ᱥᱚᱨᱮᱱ ᱜᱚᱢᱠᱮᱭᱟᱜ᱾ ᱩᱱᱤᱭᱟᱜ ᱜᱮ, ᱩᱱᱤ ᱜᱮ ᱡᱟᱦᱟᱸ ᱛᱤᱱᱟᱹᱜ ᱞᱤᱧ ᱥᱮᱨᱮᱧ ᱫᱩᱨᱟᱹᱝ ᱵᱟᱲᱟ ᱟᱠᱟᱫᱼᱟ ᱨᱮᱰᱤᱭᱳ ᱠᱚᱨᱮ ᱦᱚᱸ, ᱦᱮᱸ, ᱥᱮ ᱥᱴᱮᱡᱽ ᱠᱚᱨᱮ, ᱜᱚᱢᱠᱮᱭᱟᱜ ᱚᱞ ᱥᱮᱨᱮᱧ᱾ ᱜᱚᱢᱠᱮ ᱚᱞ ᱥᱮᱨᱮᱧ᱾ ᱚᱠᱟᱨᱮ ᱨᱟᱦᱟ ᱦᱚᱭᱛᱳ ᱫᱟᱭᱤᱛᱛᱚ ᱮᱢᱟᱫ ᱞᱤᱧᱟ ᱡᱮ ᱱᱚᱣᱟ ᱫᱚ ᱟᱢᱛᱮ ᱨᱟᱦᱟ ᱠᱟᱹᱡ ᱢᱟᱥᱮ ᱧᱮᱞ ᱢᱮ, ᱜᱟᱱᱚᱜ ᱠᱷᱟᱱ ᱫᱚ ᱨᱟᱦᱟᱭ ᱢᱮ᱾ ᱦᱮᱸ᱾ ᱟᱨ ᱡᱟᱛᱨᱟ ᱠᱚᱨᱮ ᱢᱤᱛᱟᱹᱧᱟᱭ, ᱦᱚᱭᱛᱳ ᱢᱤᱫᱴᱟᱝ ᱥᱠᱨᱤᱯᱴ ᱮ ᱮᱢᱟᱫᱤᱧᱟ ᱨᱟᱦᱟ ᱞᱟᱹᱜᱤᱫ, ᱱᱚᱣᱟ ᱠᱟᱹᱡ ᱨᱟᱦᱟᱜ ᱢᱮ᱾ ᱟᱨ ᱚᱠᱟ ᱴᱷᱮᱱ ᱵᱟᱹᱧ ᱫᱟᱲᱮᱭᱟᱜᱼᱟ, ᱩᱱ ᱫᱚ ᱱᱟᱦᱟᱜ ᱟᱫᱚ ᱟᱡ ᱛᱚ ᱢᱤᱫᱴᱟᱝ ᱥᱮᱨᱮᱧ ᱡᱚᱠᱷᱚᱱ ᱚᱞᱟ, ᱦᱮᱸ, ᱩᱱ ᱫᱚ ᱠᱤᱱᱛᱩ ᱨᱟᱦᱟ ᱢᱚᱴᱟᱢᱩᱴᱤ ᱢᱤᱫᱴᱟᱝ ᱵᱮᱱᱟᱣ ᱠᱟᱜ ᱜᱮᱭᱟ᱾ ᱟᱪᱪᱷᱟ᱾ ᱟᱫᱚ ᱢᱤᱛᱟᱹᱧᱟᱭ ᱡᱮ, "ᱢᱟᱥᱮ ᱨᱮ ᱵᱤᱡᱚᱭ, ᱱᱚᱣᱟᱴᱟᱜ ᱨᱟᱦᱟ ᱧᱮᱞ ᱢᱮ, ᱴᱷᱤᱠ ᱜᱮᱭᱟ ᱛᱚ?" ᱩᱱ ᱞᱟᱹᱭ, "ᱴᱷᱤᱠ ᱜᱮᱭᱟ᱾" ᱟᱨ ᱡᱩᱫᱤ ᱠᱟᱹᱡ ᱢᱚᱰᱤᱯᱷᱟᱭ ᱜᱟᱱᱚᱜᱼᱟ, ᱛᱟᱦᱚᱞᱮ ᱞᱟᱹᱭ ᱦᱟᱯᱮ ᱠᱟᱹᱡ ᱨᱟᱦᱟ ᱠᱟᱹᱡ ᱵᱚᱫᱚᱞ ᱤᱧ ᱪᱮᱥᱴᱟᱭᱮᱫᱼᱟ ᱱᱟᱦᱟᱜ᱾ ᱦᱮᱸ᱾ ᱢᱟᱱᱮ ᱢᱤᱫᱴᱟᱝ ᱛᱷᱤᱢ ᱥᱟᱞᱟᱜ, ᱡᱟᱛᱨᱟ ᱨᱮᱱᱟᱜ ᱛᱷᱤᱢ ᱥᱟᱞᱟᱜ, ᱦᱮᱸ, ᱥᱮ ᱢᱤᱫᱴᱟᱝ ᱡᱟᱦᱟᱸ ᱯᱚᱨᱤᱵᱮᱥ ᱨᱮᱱᱟᱜ ᱛᱷᱤᱢ ᱥᱟᱞᱟᱜ, ᱟᱫᱚ ᱨᱟᱦᱟ ᱠᱟᱹᱡ ᱛᱟᱞᱟᱝ ᱥᱟᱢᱴᱟᱣ, ᱟᱫᱚ ᱪᱮᱥᱴᱟᱭᱟ ᱤᱧ᱾ ᱟᱪᱪᱷᱟ, ᱟᱪᱪᱷᱟ, ᱟᱪᱪᱷᱟ᱾ ᱟᱫᱚ ᱟᱹᱞᱤᱧ ᱵᱟᱨ ᱦᱚᱲ ᱛᱮᱞᱤᱧ ᱤᱭᱟᱹᱭ ᱛᱮ, ᱟᱫᱚ ᱢᱤᱫᱴᱟᱝ ᱨᱟᱦᱟ ᱞᱤᱧ ᱵᱮᱱᱟᱣ ᱠᱮᱫᱼᱟ, ᱟᱫᱚᱧ ᱥᱮᱨᱮᱧᱟ᱾ ᱱᱚᱜᱼᱚᱭ ᱡᱮᱢᱚᱱ ᱟᱠᱟᱥᱵᱟᱬᱤ ᱨᱮᱰᱤᱭᱳ ᱥᱮᱱᱴᱟᱨ ᱨᱮ ᱰᱷᱮᱨ ᱠᱷᱚᱱᱟᱜ ᱰᱷᱮᱨ ᱱᱩᱭᱟᱜ ᱚᱞ ᱥᱮᱨᱮᱧ ᱥᱮᱨᱮᱧ ᱟᱠᱟᱫᱼᱟ, ᱟᱨ ᱟᱵᱚᱱᱟᱜ ᱥᱟᱶᱛᱟ ᱥᱚᱢᱟᱡᱽ ᱨᱮ ᱠᱷᱚᱱᱟᱜ ᱡᱟᱦᱟᱸ ᱠᱟᱞᱮᱠᱥᱚᱱ ᱥᱮᱨᱮᱧ, ᱡᱟᱦᱟᱸ ᱢᱟᱨᱮ ᱢᱟᱨᱮ ᱥᱮᱨᱮᱧ ᱠᱚ, ᱟᱪᱪᱷᱟ, ᱟᱪᱪᱷᱟ, ᱚᱱᱟ ᱠᱚ ᱥᱮᱨᱮᱧ ᱥᱮᱨᱮᱧ ᱟᱠᱟᱫᱼᱟ᱾ ᱟᱪᱪᱷᱟ᱾ ᱟᱫᱚ ᱱᱤᱛᱚᱜ ᱱᱩᱱᱟᱹᱜ ᱚᱵᱷᱟᱵ ᱥᱚᱝᱥᱟᱨ ᱛᱟᱞᱟ ᱨᱮᱦᱚᱸ ᱱᱤᱛᱚᱜ ᱡᱮ ᱤᱧ ᱵᱤᱵᱷᱤᱱᱱᱚ ᱨᱚᱠᱚᱢ ᱯᱨᱳᱜᱨᱟᱢ ᱤᱧ ᱥᱮᱱᱚᱜ ᱠᱟᱱᱟ, ᱦᱮᱸ, ᱞᱮᱛᱟᱲ ᱜᱮ ᱯᱨᱳᱜᱨᱟᱢ ᱤᱧ ᱪᱟᱞᱟᱜ ᱠᱟᱱᱟ᱾ ᱵᱤᱥᱮᱥ ᱠᱚᱨᱮ ᱱᱤᱛᱚᱜ ᱫᱚ ᱥᱮᱞᱮᱫ ᱦᱤᱱᱟᱹᱧᱟ ᱞᱚᱵᱟ ᱜᱩᱨᱩ, ᱞᱚᱵᱟ ᱢᱩᱨᱢᱩ ᱡᱟᱦᱟᱸᱭ ᱵᱤᱱᱛᱤ ᱜᱩᱨᱩ, ᱟᱪᱪᱷᱟ, ᱦᱮᱸ, ᱵᱤᱱᱛᱤ ᱜᱩᱨᱩ᱾ ᱞᱚᱵᱟ ᱢᱩᱨᱢᱩ ᱡᱟᱦᱟᱸᱭ ᱵᱤᱱᱛᱤ ᱜᱩᱨᱩ, ᱩᱱᱤ ᱥᱟᱞᱟᱜ ᱥᱮᱞᱮᱫ ᱦᱤᱱᱟᱹᱧᱟ ᱛᱟᱵᱚᱱ᱾ ᱟᱪᱪᱷᱟ᱾ ᱟᱫᱚ ᱩᱱᱤ ᱥᱟᱞᱟᱜ ᱜᱮ ᱱᱤᱛᱚᱜ ᱫᱚ ᱯᱨᱳᱜᱨᱟᱢᱤᱧ ᱠᱚᱨᱟᱣ, ᱞᱮᱛᱟᱲ ᱜᱮ ᱯᱨᱳᱜᱨᱟᱢ ᱪᱟᱞᱟᱜ ᱠᱟᱱᱟ᱾ ᱟᱪᱪᱷᱟ᱾ ᱟᱫᱚ ᱱᱚᱣᱟ ᱨᱮᱱᱟᱜ ᱜᱚᱲᱚ ᱨᱮᱫᱚ ᱡᱮᱢᱚᱱ ᱠᱷᱮᱨᱣᱟᱞ ᱥᱚᱨᱮᱱ ᱜᱚᱢᱠᱮ ᱦᱮᱱᱟᱭᱟ, ᱦᱮᱸ, ᱦᱮᱸ᱾ ᱚᱱᱠᱟᱜᱮ ᱱᱚᱜᱼᱚ ᱱᱚᱰᱮ ᱥᱮᱴᱮᱨ ᱮᱱᱟᱭ ᱱᱟᱦᱟᱜ ᱤᱧ ᱚᱲᱟᱜ ᱮᱨᱟ᱾ ᱟᱪᱪᱷᱟ, ᱟᱪᱪᱷᱟ᱾ ᱱᱩᱭᱟᱜ ᱜᱚᱲᱚ ᱦᱚᱸ, ᱱᱩᱭᱟᱜ ᱚᱵᱚᱫᱟᱱ ᱥᱮ ᱱᱩᱭᱟᱜ ᱮᱱᱮᱢ, ᱟᱪᱪᱷᱟ᱾ ᱚᱱᱟ ᱫᱚ ᱞᱟᱹᱭᱛᱮ ᱵᱟᱹᱞᱤᱧ ᱞᱟᱹᱭ ᱫᱟᱲᱮᱭᱟᱜᱼᱟ, ᱢᱟᱱᱮ ᱵᱟᱹᱞᱤᱧ ᱞᱟᱹᱭ ᱫᱟᱲᱮᱭᱟᱜᱼᱟ᱾ ᱟᱪᱪᱷᱟ, ᱟᱪᱪᱷᱟ᱾ ᱱᱚᱜᱼᱚᱭ ᱡᱮ ᱟᱹᱞᱤᱧ ᱨᱮᱱ ᱚᱲᱟᱜ ᱨᱮ ᱜᱤᱫᱟᱹᱨ ᱯᱤᱫᱟᱹᱨ ᱦᱮᱱᱟᱜ ᱟᱠᱟᱫ ᱠᱚᱣᱟ, ᱚᱲᱟᱜ ᱨᱮ ᱥᱚᱝᱥᱟᱨ ᱨᱮ ᱛᱟᱦᱮᱸ ᱞᱮᱠᱷᱟᱱ ᱫᱚ, ᱟᱵᱚ ᱫᱚ ᱡᱟᱦᱟᱸ ᱥᱟᱱᱛᱟᱲ ᱦᱚᱲ ᱠᱟᱱᱟ ᱵᱚᱱ, ᱦᱮᱸ᱾ ᱡᱟᱦᱟᱸ ᱥᱟᱫᱷᱟᱨᱚᱱᱛᱚ ᱪᱤᱞᱤ ᱠᱚ, ᱢᱟᱱᱮ ᱥᱤᱢ ᱠᱷᱚᱱᱟᱜ ᱮᱦᱚᱵ ᱠᱟᱛᱮ, ᱥᱩᱠᱨᱤ, ᱢᱮᱨᱚᱢ ᱠᱷᱚᱱᱟᱜ ᱮᱦᱚᱵ ᱠᱟᱛᱮ, ᱮᱠᱟᱞ ᱛᱮᱜᱮ᱾ ᱮᱦᱚᱵ ᱠᱟᱛᱮ ᱮᱠᱞᱟ ᱛᱮᱜᱮ ᱡᱚᱛᱚᱭ ᱥᱟᱢᱴᱟᱣ ᱠᱟᱜᱼᱟ᱾ ᱦᱮᱸ᱾ ᱮᱵᱚᱝ ᱱᱤᱛᱚᱜ ᱵᱷᱟᱜᱮ ᱫᱚᱦᱚ ᱟᱠᱟᱫ ᱠᱚᱣᱟ᱾ ᱤᱧ ᱱᱤᱛᱚᱜ ᱯᱨᱳᱜᱨᱟᱢᱤᱧ ᱪᱟᱞᱟᱜᱼᱟ, ᱟᱹᱭᱩᱵ ᱯᱨᱳᱜᱨᱟᱢᱤᱧ ᱪᱟᱞᱟᱣᱮᱱᱟ, ᱥᱮᱛᱟᱜ ᱤᱧ ᱦᱤᱡᱩᱜᱼᱟ᱾ ᱚᱠᱟ ᱦᱤᱞᱳᱜ ᱫᱚ ᱦᱚᱭᱛᱳ ᱴᱟᱱᱟ ᱯᱨᱳᱜᱨᱟᱢ ᱛᱟᱦᱮᱱ ᱠᱷᱟᱱ ᱫᱚ ᱵᱟᱨᱥᱤᱧ ᱯᱮ ᱢᱟᱦᱟ ᱵᱟᱹᱧ ᱦᱤᱡᱩᱜᱼᱟ᱾ ᱦᱮᱸ, ᱦᱮᱸ, ᱦᱮᱸ᱾ ᱟᱫᱚ ᱱᱤᱛᱚᱜ ᱱᱟ ᱡᱟᱦᱟᱸ ᱤᱧ ᱚᱲᱟᱜ ᱜᱚᱢᱠᱮ ᱧᱩᱛᱩᱢ ᱦᱩᱭᱩᱜ ᱠᱟᱱᱟ, ᱟᱪᱪᱷᱟ᱾ ᱵᱟᱥᱚᱱᱛᱤ ᱦᱮᱢᱵᱨᱚᱢ᱾ ᱟᱪᱪᱷᱟ, ᱟᱪᱪᱷᱟ᱾ ᱟᱫᱚ ᱱᱩᱭᱟᱜ ᱜᱚᱲᱚ ᱦᱚᱸ, ᱢᱟᱱᱮ ᱟᱭᱢᱟ ᱜᱚᱲᱚ ᱥᱚᱯᱚᱦᱚᱫ ᱟᱭᱢᱟ ᱜᱚᱲᱚ ᱧᱟᱢ ᱟᱠᱟᱫᱟ᱾ ᱟᱪᱪᱷᱟ, ᱟᱪᱪᱷᱟ᱾ ᱮᱱᱠᱷᱟᱱ ᱟᱹᱵᱤᱱ ᱫᱚ ᱛᱤᱱᱟᱹᱜ ᱫᱤᱱ ᱠᱷᱚᱱ ᱱᱤᱛ ᱢᱮᱱᱟᱜ ᱵᱤᱱᱟ ᱢᱤᱫ ᱥᱟᱶᱛᱮ? ᱢᱤᱫ ᱥᱟᱶᱛᱮ? ᱦᱮᱸ? ᱢᱤᱫ ᱥᱟᱶᱛᱮ ᱫᱚ ᱟᱹᱞᱤᱧ ᱡᱟᱦᱟᱸ ᱥᱚᱝᱥᱟᱨ ᱡᱤᱵᱚᱱ, ᱦᱮᱸ᱾ ᱟᱹᱞᱤᱧ ᱫᱚ, ᱟᱹᱞᱤᱧᱟᱜ ᱫᱚ ᱡᱟᱦᱟᱸ ᱠᱚ ᱢᱮᱱᱟ ᱟᱵᱚ ᱥᱟᱱᱛᱟᱲ ᱥᱚᱢᱟᱡᱽ ᱨᱮ ᱠᱚᱸᱰᱮᱞ ᱧᱟᱯᱟᱢ, ᱟᱪᱪᱷᱟ᱾ ᱟᱹᱞᱤᱧ ᱟᱨᱠᱤ ᱞᱤᱧ ᱡᱚᱴᱟᱣ ᱟᱠᱟᱱ ᱛᱟᱦᱮᱸᱫ᱾ ᱟᱪᱪᱷᱟ, ᱟᱪᱪᱷᱟ᱾ ᱚᱱᱟ ᱫᱚ ᱦᱩᱭᱩᱜ ᱠᱟᱱᱟ 2002 ᱥᱟᱞ ᱨᱮᱱᱟᱜ᱾ 2002 ᱥᱟᱞ᱾ ᱦᱳᱭ, ᱟᱪᱪᱷᱟ᱾ 3 ᱢᱟᱨᱪ᱾ ᱟᱪᱪᱷᱟ, ᱟᱪᱪᱷᱟ᱾ 3 ᱢᱟᱨᱪ, ᱢᱟᱨᱪ ᱨᱮᱱᱟᱜ 3 ᱛᱟᱹᱨᱤᱠᱷ᱾ ᱟᱪᱪᱷᱟ, ᱟᱪᱪᱷᱟ, ᱟᱪᱪᱷᱟ᱾ ᱚ᱾ ᱮᱱᱠᱷᱟᱱ 2002 ᱥᱟᱞ ᱢᱟᱱᱮ ᱢᱚᱴᱟᱢᱩᱴᱤ 20 ᱵᱚᱪᱷᱚᱨ ᱞᱮᱠᱟ ᱦᱩᱭᱱᱟ᱾ ᱦᱮᱸ, ᱢᱚᱴᱟᱢᱩᱴᱤ᱾ 20 ᱵᱚᱪᱷᱚᱨ ᱦᱩᱭᱱᱟ᱾ ᱟᱪᱪᱷᱟ, ᱟᱪᱪᱷᱟ, ᱟᱪᱪᱷᱟ᱾ ᱮᱱᱠᱷᱟᱱ ᱜᱤᱫᱽᱨᱟᱹ ᱠᱚᱫᱚ? ᱜᱤᱫᱽᱨᱟᱹ ᱠᱚᱫᱚ ᱵᱤᱴᱤ ᱛᱟᱹᱞᱤᱧ ᱢᱤᱫᱴᱮᱱ, ᱵᱤᱴᱤ ᱛᱟᱹᱞᱤᱧ ᱵᱟᱨᱭᱟ᱾ ᱟᱪᱪᱷᱟ᱾ ᱢᱟᱨᱟᱝ ᱵᱤᱴᱤ ᱫᱚ ᱦᱩᱭᱱᱟᱭ 18 ᱞᱮᱵᱮᱫ ᱠᱮᱜᱼᱟ᱾ ᱟᱪᱪᱷᱟ, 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 ᱟᱪᱪᱷᱟ᱾ ᱱᱮᱥ 11 ᱨᱮ᱾ 11 ᱨᱮ ᱯᱟᱲᱦᱟᱜ ᱠᱟᱱᱟ᱾ ᱯᱚᱨᱤᱠᱠᱷᱟ ᱛᱟᱵᱚ᱾ 11, ᱱᱮᱥ ᱫᱚ 11᱾ ᱟᱪᱪᱷᱟ᱾ ᱟᱨ ᱵᱤᱴᱤ ᱛᱟᱞᱟᱭᱤᱡ ᱦᱚᱸ ᱵᱤᱴᱤ ᱠᱟᱱᱟᱭ᱾ ᱟᱪᱪᱷᱟ, ᱟᱨ ᱟᱪᱪᱷᱟ᱾ ᱵᱮᱴᱟ ᱫᱚ ᱦᱩᱰᱤᱧᱤᱡ ᱠᱟᱱᱟᱭ᱾ ᱟᱪᱪᱷᱟ, ᱟᱪᱪᱷᱟ᱾ ᱵᱮᱴᱟ ᱫᱚ ᱱᱟᱦᱟᱜ 5 ᱵᱚᱪᱷᱚᱨ ᱵᱚᱭᱮᱥ ᱦᱩᱭᱩᱜ ᱠᱟᱱ ᱛᱟᱭᱟ᱾ ᱟᱪᱪᱷᱟ, ᱟᱪᱪᱷᱟ, ᱟᱪᱪᱷᱟ᱾ ᱮᱱᱠᱷᱟᱱ ᱜᱚᱢᱠᱮ, ᱟᱢ ᱢᱟ ᱱᱚᱣᱟᱢ ᱠᱟᱞᱪᱟᱨ ᱟᱹᱜᱩᱭᱮᱫᱟ, ᱟᱹᱰᱤ ᱫᱤᱱ ᱠᱷᱚᱱ ᱜᱮᱢ ᱪᱚᱨᱪᱟ ᱟᱹᱜᱩᱭᱮᱫᱟ᱾ ᱟᱢᱨᱮᱱ ᱜᱷᱟᱨᱚᱸᱡᱽ ᱦᱚᱲ ᱦᱚᱸᱠᱚ ᱪᱚᱨᱪᱟ ᱵᱟᱲᱟᱭᱮᱫ ᱜᱮᱭᱟ ᱥᱮ ᱪᱮᱫ ᱱᱚᱣᱟ ᱠᱚ? ᱟᱨᱚ ᱡᱟᱦᱟᱸᱭ ᱡᱩᱫᱤ ᱟᱵᱚᱨᱮᱱ ᱯᱮᱲᱟ ᱯᱟᱹᱦᱲᱟᱹ ᱚᱱᱠᱟ ᱢᱮᱱᱟᱜ ᱠᱚᱣᱟ? ᱜᱷᱟᱨᱚᱸᱡᱽ ᱨᱮᱱ ᱦᱚᱲ ᱠᱚᱫᱚ, ᱥᱟᱹᱨᱤ ᱠᱟᱛᱷᱟ ᱢᱮᱱ ᱛᱮᱫᱚ, ᱡᱮ ᱤᱧ ᱵᱟᱵᱟ ᱦᱚᱸ ᱡᱮ ᱫᱚᱢᱮ ᱨᱩᱥᱤᱠᱟ ᱛᱟᱦᱮᱸ ᱠᱟᱱᱟ, ᱦᱮᱸ᱾ ᱥᱮ ᱮᱴᱟᱜ ᱦᱚᱲ ᱚᱱᱠᱟ ᱤᱧ ᱨᱮᱱ ᱯᱷᱮᱢᱮᱞᱤ ᱨᱮᱱ ᱫᱚ ᱮᱠᱢᱟᱛᱨᱚ ᱤᱧ ᱟᱭᱳ ᱰᱷᱮᱨ ᱨᱩᱥᱤᱠᱟ ᱦᱚᱲ ᱠᱟᱱᱟᱭ᱾ ᱟᱪᱪᱷᱟ, ᱟᱪᱪᱷᱟ, ᱟᱪᱪᱷᱟ᱾ ᱮᱴᱟᱜ ᱤᱧ ᱨᱮᱱ ᱵᱚᱭᱦᱟ ᱠᱚ ᱥᱮ ᱤᱧ ᱨᱮᱱ ᱢᱟᱨᱟᱝ ᱵᱟ ᱛᱟᱠᱚ, ᱦᱩᱰᱤᱧ ᱵᱟ ᱛᱟᱠᱚ ᱚᱱᱠᱟ ᱨᱩᱥᱤᱠᱟ ᱦᱚᱲ ᱫᱚ ᱚᱠᱚᱭ ᱵᱟᱠᱚ ᱛᱟᱦᱮᱸ ᱠᱟᱱᱟ, ᱥᱮ ᱤᱧ ᱵᱟᱵᱟ ᱦᱚᱸ ᱚᱱᱠᱟ ᱨᱩᱥᱤᱠᱟ ᱛᱟᱦᱮᱸ ᱠᱟᱱᱟ, ᱚᱱᱠᱟ ᱦᱚᱸ ᱤᱧ ᱟᱭᱳ ᱢᱚᱪᱟ ᱨᱮ ᱵᱟᱹᱧ ᱟᱸᱡᱚᱢ ᱟᱠᱟᱫᱟ᱾ ᱠᱟᱨᱚᱱ ᱦᱚᱯᱚᱱ ᱜᱤᱧ ᱛᱟᱦᱮᱸᱜᱼᱟ ᱤᱧ ᱡᱚᱠᱷᱚᱱ ᱜᱚᱡ ᱵᱟᱹᱜᱤᱭᱟᱹᱧᱟ ᱤᱧ ᱵᱟᱵᱟ᱾ ᱟᱪᱪᱷᱟ᱾ ᱟᱫᱚ ᱤᱧ ᱟᱭᱳ ᱢᱚᱪᱟ ᱨᱮ ᱵᱟᱹᱧ ᱟᱸᱡᱚᱢ ᱟᱠᱟᱫᱼᱟ ᱡᱮ ᱟᱢ ᱵᱟᱵᱟ ᱫᱚᱢᱮ ᱨᱩᱥᱤᱠᱟ ᱦᱚᱲ ᱛᱟᱦᱮᱸ ᱠᱟᱱᱟ, ᱠᱤᱱᱛᱩ ᱤᱧ ᱟᱭᱳ ᱫᱚ ᱮᱠᱫᱚᱢ ᱠᱚᱴᱷᱮ ᱨᱩᱥᱤᱠᱟ ᱦᱚᱲ᱾ ᱟᱪᱪᱷᱟ, ᱟᱪᱪᱷᱟ, ᱟᱪᱪᱷᱟ᱾ ᱟᱫᱚ ᱩᱱᱤ ᱴᱷᱮᱱ ᱠᱷᱚᱱ ᱫᱚ ᱱᱟᱦᱟᱜ ᱚᱱᱮ ᱥᱚᱢᱟᱡᱽ ᱨᱮᱱᱟᱜ ᱛᱷᱩᱛᱤ ᱜᱚᱞᱯᱚ ᱜᱟᱞᱢᱟᱨᱟᱣ ᱠᱚ, ᱥᱮᱨᱮᱧ ᱫᱩᱨᱟᱹᱝ ᱠᱚ ᱢᱤᱫ ᱵᱟᱨᱭᱟ ᱥᱚᱢᱟᱡᱽ ᱨᱮᱱᱟᱜ, ᱦᱚᱭᱛᱳ ᱪᱷᱟᱹᱴᱭᱟᱹᱨ ᱨᱮ ᱪᱮᱫ ᱞᱮᱠᱟ ᱠᱚ ᱥᱮᱨᱮᱧᱟ, ᱵᱟᱯᱞᱟ ᱨᱮ ᱪᱮᱫ ᱞᱮᱠᱟ ᱠᱚ ᱥᱮᱨᱮᱧᱟ, ᱥᱩᱱᱩᱢ ᱥᱟᱥᱟᱝ ᱚᱡᱚᱜ ᱥᱚᱢᱚᱭ ᱪᱮᱫ ᱞᱮᱠᱟ ᱠᱚ ᱥᱮᱨᱮᱧᱟ, ᱵᱟᱦᱟ ᱨᱮ ᱪᱮᱫ ᱞᱮᱠᱟ ᱠᱚ ᱥᱮᱨᱮᱧᱟ, ᱥᱚᱦᱨᱟᱭ ᱨᱮ ᱪᱮᱫ ᱞᱮᱠᱟ ᱠᱚ ᱥᱮᱨᱮᱧᱟ᱾ ᱟᱫᱚ ᱚᱱᱟ ᱫᱚ ᱤᱧ ᱫᱚ ᱞᱩᱛᱩᱨ ᱥᱟᱵ ᱠᱟᱛᱮ ᱵᱟᱭ ᱥᱤᱠᱷᱟᱹᱣ ᱠᱟᱫᱤᱧᱟ, ᱟᱸᱡᱚᱢᱟᱹᱧ᱾ ᱟᱸᱡᱚᱢ ᱛᱮ᱾ ᱦᱳᱭ, ᱤᱧ ᱟᱭᱳ ᱪᱮᱫ ᱞᱮᱠᱟ ᱥᱮᱨᱮᱧ, ᱦᱚᱭᱛᱳ ᱱᱚᱜᱼᱚᱭ ᱠᱚ ᱵᱟᱦᱟᱜ ᱠᱟᱱ ᱫᱚ ᱵᱟᱦᱟ ᱥᱮᱨᱮᱧ, ᱚᱱᱟᱧ ᱟᱸᱡᱚᱢᱮᱜᱼᱟ᱾ ᱟᱪᱪᱷᱟ, ᱥᱚᱦᱨᱟᱭ ᱨᱮ ᱥᱚᱦᱨᱟᱭ ᱥᱮᱨᱮᱧ ᱟᱸᱡᱚᱢᱮᱜᱼᱟᱹᱧ᱾ ᱤᱱᱠᱟᱹ ᱠᱟᱛᱮ ᱟᱭᱳ ᱴᱷᱮᱱ ᱠᱷᱚᱱ ᱫᱚ ᱥᱤᱠᱷᱟᱹ ᱦᱟᱛᱟᱣ᱾ ᱟᱪᱪᱷᱟ, ᱟᱪᱪᱷᱟ, ᱟᱪᱪᱷᱟ᱾ ᱟᱫᱚ ᱤᱧ ᱟᱭᱳ ᱫᱚ ᱠᱚᱴᱷᱤᱱ ᱨᱩᱥᱤᱠᱟ ᱦᱚᱲ ᱠᱟᱱᱟᱭ᱾ ᱚ, ᱟᱪᱪᱷᱟ, ᱟᱪᱪᱷᱟ᱾ ᱚ᱾ ᱮᱱᱠᱷᱟᱱ ᱜᱚᱢᱠᱮ, ᱟᱢ ᱢᱟ ᱟᱨᱚ ᱡᱷᱩᱢᱩᱨ ᱠᱚᱦᱚᱸᱢ ᱥᱮᱨᱮᱧ ᱵᱟᱲᱟ ᱟᱠᱟᱫᱟ᱾ ᱮᱱᱠᱷᱟᱱ ᱱᱚᱣᱟ ᱚᱨᱜᱟᱱ ᱛᱮ ᱚᱱᱠᱟ ᱡᱷᱩᱢᱩᱨ ᱥᱮᱨᱮᱧ ᱜᱟᱱᱚᱜ ᱜᱮᱭᱟ? ᱜᱟᱱᱚᱜᱼᱟ᱾ ᱟᱪᱪᱷᱟ᱾ ᱟᱫᱚ ᱢᱤᱫᱴᱟᱝ ᱡᱷᱩᱢᱩᱨ ᱫᱚ ᱢᱤᱫᱴᱟᱝ ᱛᱟᱞ ᱨᱮᱱᱟᱜ ᱵᱮᱯᱟᱨ ᱠᱟᱱᱟ ᱛᱚ᱾ ᱟᱪᱪᱷᱟ, ᱢᱟᱱᱮ ᱚᱨᱜᱟᱱ ᱛᱮᱫᱚ ᱵᱟᱝ ᱦᱩᱭᱩᱜᱼᱟ ᱥᱮ ᱪᱮᱫ? ᱜᱟᱱᱚᱜᱼᱟ, ᱜᱟᱱ ᱫᱚ, ᱥᱮᱨᱮᱧ ᱫᱚ ᱵᱟᱝ ᱜᱟᱱᱚᱜ ᱠᱟᱛᱷᱟ ᱫᱚ ᱵᱟᱝ ᱠᱟᱱᱟ᱾ ᱛᱟᱦᱚᱞᱮ ᱢᱤᱫᱴᱟᱝ ᱟᱢ ᱴᱷᱮᱱ ᱠᱷᱚᱱᱟᱜ ᱢᱤᱫᱴᱟᱝ ᱚᱱᱠᱟ ᱡᱷᱩᱢᱩᱨ ᱜᱮ ᱥᱮ ᱢᱤᱫᱴᱟᱝ ᱥᱮᱨᱮᱧ ᱞᱮ ᱟᱸᱡᱚᱢ ᱞᱮᱜᱮ ᱢᱤᱫᱴᱟᱝ᱾ ᱡᱷᱩᱢᱩᱨ ᱥᱮᱨᱮᱧ ᱵᱟᱝ? ᱟᱪᱪᱷᱟ᱾ ᱦᱮᱸ᱾ ᱚᱱᱟ ᱡᱷᱩᱢᱩᱨ ᱥᱮᱨᱮᱧ ᱨᱮᱱᱟᱜ ᱠᱟᱛᱷᱟ ᱫᱚᱭ ᱜᱟᱵᱟᱱ ᱟᱠᱟᱫᱟ ᱢᱤᱫᱴᱮᱱ ᱫᱟᱫᱟ ᱦᱚᱲ ᱜᱮ, ᱮᱱᱛᱮ ᱩᱱᱤ ᱫᱚ ᱢᱟᱦᱟᱛᱚ ᱦᱚᱲ ᱠᱟᱱ ᱜᱮᱭᱟᱭ᱾ ᱟᱪᱪᱷᱟ᱾ ᱧᱩᱛᱩᱢ ᱛᱟᱭ ᱦᱩᱭᱩᱜ ᱠᱟᱱᱟ ᱢᱚᱞᱚᱭ ᱢᱟᱦᱟᱛᱚ᱾ ᱩᱱᱤ ᱫᱚ ᱟᱞᱮᱭᱤᱡ ᱫᱚ ᱞᱳᱠᱟᱞ ᱰᱤᱞᱟᱨ ᱠᱟᱱ ᱛᱟᱞᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱩᱱᱤ ᱦᱚᱸ ᱵᱮᱠᱟᱨ ᱜᱮ ᱚᱞ ᱯᱟᱲᱦᱟᱣ ᱫᱚᱢᱮ ᱰᱷᱮᱨ ᱜᱮ ᱪᱮᱫ ᱠᱮᱜᱼᱟᱭ, ᱢᱚᱴᱟᱢᱩᱴᱤ ᱜᱨᱮᱡᱩᱭᱮᱥᱚᱱ ᱠᱚᱢᱯᱞᱤᱴ ᱠᱟᱛᱮ ᱮᱢ ᱮ ᱯᱟᱲᱦᱟᱣ ᱮᱱᱟᱭ᱾ ᱟᱪᱪᱷᱟ᱾ ᱪᱟᱹᱠᱨᱤ ᱵᱟᱹᱠᱨᱤ ᱵᱟᱭ ᱡᱚᱴᱟᱣ ᱫᱟᱲᱮᱭᱟᱫᱟ᱾ ᱟᱫᱚ ᱢᱤᱛᱟᱹᱧ ᱠᱟᱱᱟ, "ᱵᱤᱡᱚᱭ ᱵᱷᱟᱭ, ᱛᱟᱦᱞᱮ ᱟᱨ ᱠᱤ ᱠᱚᱨᱵᱚ, ᱮᱭ ᱰᱤᱞᱟᱨᱥᱤᱯᱴᱟ ᱞᱤᱭᱮ ᱟᱨ ᱵᱟᱸᱪᱛᱮ ᱦᱚᱵᱮ?" ᱟᱫᱚ ᱢᱟᱡᱷᱮ ᱢᱟᱡᱷᱮ ᱚᱱᱟ ᱡᱚᱠᱷᱚᱱ ᱯᱷᱟᱸᱠᱟ ᱴᱟᱭᱤᱢ ᱨᱮ ᱥᱮᱨᱮᱧ ᱚᱞᱟᱭ, ᱟᱫᱚ ᱤᱧ ᱡᱚᱛᱚ ᱤᱢᱟᱹᱧᱟ᱾ ᱢᱚᱴᱟᱢᱩᱴᱤ ᱨᱟᱦᱟ ᱠᱚᱭ ᱵᱮᱱᱟᱣ ᱠᱮᱜᱼᱟ᱾ ᱟᱫᱚ ᱤᱧ ᱚᱱᱟ ᱨᱟᱦᱟ ᱠᱚᱧ ᱵᱮᱱᱟᱣᱟ, ᱠᱟᱹᱡ ᱠᱷᱚᱸᱡᱟ ᱡᱩᱴᱤᱡᱟ᱾ ᱚᱱᱠᱟᱱ ᱢᱤᱫᱴᱟᱝ ᱥᱮᱨᱮᱧ ᱥᱮᱨᱮᱧᱟ, ᱩᱱᱤᱭᱟᱜ ᱥᱮᱨᱮᱧ ᱜᱮ, ᱦᱮᱸ ᱥᱮ᱾ ᱟᱪᱪᱷᱟ᱾ ᱡᱷᱩᱢᱩᱨ ᱢᱟᱛᱚ ᱱᱚᱣᱟ ᱫᱚ ᱢᱟᱱᱮ ᱪᱮᱫ ᱠᱚ ᱞᱟᱹᱭᱟ, ᱨᱚᱝ ᱡᱷᱩᱢᱩᱨ᱾ ᱟᱪᱪᱷᱟ, ᱨᱚᱝ ᱡᱷᱩᱢᱩᱨ᱾ ᱚᱱᱟᱢᱤᱠᱟ ᱜᱚ ᱥᱮᱫᱤᱱᱴᱟ ᱠᱤ ᱱᱟᱦᱤ ᱢᱚᱱᱮ ᱯᱚᱲᱮ? সেদিনটা কি নাহি মনে পড়ে। দুপহরে একলা গেলি, কুয়াশালে দেখা পালি গো। দুপহরে একলা গেলি, কুয়াশালে দেখা পালি গো। চোখে চোখে, চোখে চোখে কথা দিলি ভিজা কাপড়ে, সেদিনটা কি নাহি মনে পড়ে অনামিকা গো, সেদিনটা কি নাহি মনে পড়ে। আমার ভালোবাসার স্বপ্নটাকে উড়াই দিলিস ঝড়ে, সেদিনটা কি নাহি মনে পড়ে অনামিকা গো, সেদিনটা কি নাহি মনে পড়ে। ᱱᱚᱣᱟ ᱫᱚ ᱢᱤᱫᱴᱟᱝ ᱤᱭᱟᱹᱧ ᱞᱟᱹᱭ ᱠᱮᱜᱼᱟ᱾ ᱟᱪᱪᱷᱟ᱾ ᱢᱤᱫ ᱠᱷᱚᱫᱤᱧ ᱞᱟᱹᱭ ᱠᱮᱜᱼᱟ, ᱟᱫᱚ ᱥᱮᱨᱮᱧ ᱫᱚᱧ ᱟᱹᱞᱤᱧ ᱜᱮᱭᱟ ᱛᱚ᱾ ᱦᱮᱸ᱾ ᱟᱫᱚ ᱡᱟᱠ, ᱡᱩᱫᱤ ᱡᱟᱦᱟᱸᱭ ᱦᱚᱲ ᱚᱱᱟᱢᱤᱠᱟ ᱧᱩᱛᱩᱢ ᱠᱚ ᱛᱟᱦᱮᱱᱟ, ᱟᱞᱚ ᱠᱚ ᱟᱹᱲᱤᱥᱚᱜ ᱢᱟ ᱡᱮ ᱤᱧ ᱯᱟᱞᱮ ᱢᱤᱛᱟᱹᱧ ᱠᱟᱱᱟ᱾ ᱟᱫᱚ ᱚᱱᱟ ᱫᱚ ᱡᱟᱦᱟᱸᱭ ᱚᱞ ᱟᱠᱟᱫᱟᱭ ᱱᱟᱦᱟᱜ, ᱦᱮᱸ ᱥᱮ? ᱦᱮᱸ᱾ ᱟᱫᱚ ᱚᱞ ᱞᱮᱠᱟ ᱡᱟᱦᱟᱸᱭ ᱠᱚᱵᱤ ᱡᱟᱦᱟᱸ ᱞᱮᱠᱟ ᱚᱞᱟ, ᱟᱪᱪᱷᱟ, ᱨᱟᱭᱴᱟᱨ, ᱦᱮᱸ᱾ ᱚᱱᱠᱟ ᱜᱮᱛᱚ ᱚᱱᱟ ᱠᱟᱛᱷᱟ, ᱦᱳᱭ, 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 ᱨᱚᱲ ᱦᱩᱭᱩᱜᱼᱟ, ᱦᱮᱸ ᱥᱮ ᱵᱟᱝ? ᱮᱠᱟᱞ ᱛᱮᱜᱮ᱾ ᱵᱟᱠᱷᱟᱱ ᱱᱚᱣᱟ ᱧᱩᱛᱩᱢ ᱦᱚᱲ ᱡᱩᱫᱤ ᱡᱟᱦᱟᱸᱭ ᱠᱚ ᱛᱟᱦᱮᱱᱟ, ᱵᱚᱞᱮ, ᱤᱧ ᱯᱟᱞᱮ ᱢᱤᱛᱟᱹᱧ ᱠᱟᱱᱟ ᱥᱮ ᱤᱧᱟᱹᱜ ᱯᱨᱚᱥᱚᱝᱜᱚ ᱛᱮ ᱱᱚᱣᱟ ᱠᱚ ᱜᱚᱞᱯᱚ, ᱚᱱᱠᱟᱱ ᱠᱟᱛᱷᱟ ᱫᱚ ᱵᱟᱝ ᱠᱟᱱᱟ᱾ ᱟᱪᱪᱷᱟ᱾ ᱮᱱᱠᱷᱟᱱ ᱜᱚᱢᱠᱮ, ᱟᱢ ᱱᱚᱣᱟ ᱡᱷᱩᱢᱩᱨ ᱨᱮᱱᱟᱜ ᱦᱚᱸ ᱛᱚ ᱟᱹᱰᱤ ᱫᱤᱱ ᱠᱷᱚᱱ ᱜᱮᱢ ᱪᱚᱨᱪᱟ ᱟᱹᱜᱩᱭᱮᱫᱟ᱾ ᱦᱮᱸ, ᱟᱹᱰᱤ ᱥᱮᱫᱟᱭ ᱠᱷᱚᱱᱟᱜ᱾ ᱛᱚ ᱛᱤᱱᱟᱹᱜ ᱜᱟᱱ ᱥᱮᱨᱮᱧᱮᱢ ᱠᱚᱨᱟᱣ ᱟᱠᱟᱫᱟ? ᱮᱢᱱᱤ ᱯᱨᱳᱜᱨᱟᱢ ᱠᱚᱨᱮ ᱫᱚ ᱫᱚᱢᱮ ᱰᱷᱮᱨ ᱫᱚ ᱵᱟᱹᱧ ᱠᱚᱨᱟᱣ ᱟᱠᱟᱫᱼᱟ᱾ ᱟᱪᱪᱷᱟ᱾ ᱟᱥᱚᱞ ᱟᱵᱚ ᱥᱟᱱᱛᱟᱲᱟᱜ ᱚᱨᱠᱮᱥᱴᱨᱟ ᱪᱮᱛᱟᱱ ᱨᱮᱜᱮ ᱛᱚ, ᱡᱩᱫᱤ ᱡᱟᱦᱟᱸᱭ ᱚᱰᱤᱭᱮᱱᱥ ᱠᱚ ᱢᱮᱱᱟᱜᱼᱟ, ᱧᱮᱧᱮᱞᱤᱭᱟᱹ ᱠᱚ ᱢᱮᱱᱟᱜᱼᱟ, ᱢᱤᱫ ᱵᱟᱨᱭᱟ ᱫᱤᱠᱩ ᱥᱮᱨᱮᱧ ᱦᱩᱭ ᱦᱚᱪᱚᱱᱟ᱾ ᱦᱮᱸ, ᱦᱮᱸ, ᱦᱮᱸ᱾ ᱟᱫᱚ ᱤᱧ ᱫᱚ ᱢᱤᱣᱡᱤᱠ ᱯᱟᱨᱴ ᱨᱮᱜᱤᱧ ᱛᱟᱦᱮᱱ ᱛᱟᱦᱮᱸᱫ᱾ ᱟᱪᱪᱷᱟ᱾ ᱟᱫᱚ ᱡᱩᱫᱤ ᱚᱱᱠᱟ ᱥᱴᱚᱯ ᱨᱮ ᱥᱤᱝᱜᱟᱨ ᱠᱚ, ᱥᱮᱨᱮᱧ ᱨᱩᱥᱤᱠᱟ ᱠᱚ ᱡᱩᱫᱤ ᱵᱟᱠᱚ ᱛᱟᱦᱮᱱᱟ, ᱟᱫᱚ ᱤᱧ ᱢᱤᱫ ᱵᱟᱨᱭᱟᱧ ᱥᱮᱨᱮᱧᱟ ᱚᱱᱠᱟ ᱟᱨᱠᱤ᱾ ᱟᱪᱪᱷᱟ, ᱟᱪᱪᱷᱟ, ᱟᱪᱪᱷᱟ᱾ ᱥᱴᱚᱯ ᱨᱮᱫᱚ ᱫᱚᱢᱮ ᱰᱷᱮᱨ ᱫᱚ ᱵᱟᱹᱱᱩᱜᱼᱟ᱾ ᱟᱪᱪᱷᱟ᱾ ᱪᱮ ᱩᱱᱤ ᱦᱚᱸ ᱮᱢ ᱠᱟᱫᱤᱧᱟ ᱥᱮᱨᱮᱧ ᱫᱚᱢᱮ ᱰᱷᱮᱨ ᱜᱮ᱾ ᱦᱮᱸ᱾ ᱟᱨ ᱚᱱᱟᱧ ᱫᱚᱦᱚ ᱠᱟᱜᱼᱟ, ᱟᱫᱚ ᱵᱟᱹᱧ ᱥᱮᱨᱮᱧ ᱵᱟᱲᱟᱭ ᱜᱮᱭᱟ᱾ ᱟᱪᱪᱷᱟ, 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 ᱟᱪᱪᱷᱟ᱾ ᱠᱟᱨᱚᱱ ᱚᱱᱟ ᱪᱮᱛᱟᱱ ᱨᱮᱫᱚ ᱵᱟᱰᱟᱭᱟᱹᱧ, ᱛᱚ ᱨᱟᱹᱥᱠᱟᱹ ᱫᱚ ᱩᱱᱟᱹᱜ ᱰᱷᱮᱨ ᱵᱟᱹᱱᱩᱜᱼᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱜᱚᱢᱠᱮ, ᱟᱢ ᱥᱟᱞᱟᱜ ᱱᱚᱣᱟ ᱜᱟᱞᱚᱪ ᱟᱠᱷᱲᱟ ᱛᱚᱸᱜᱮ ᱜᱮ ᱛᱟᱦᱮᱱᱟ᱾ ᱦᱮᱸ᱾ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱴᱷᱤᱠ ᱜᱮᱭᱟ᱾ ᱢᱮᱱᱟᱜ ᱠᱟᱫᱮ ᱜᱮᱭᱟ ᱤᱧ ᱥᱟᱞᱟᱜ ᱵᱤᱡᱚᱭ ᱦᱮᱢᱵᱨᱚᱢ ᱜᱚᱢᱠᱮ᱾